ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ᱾ ᱦᱮᱸ, ᱚᱠᱚᱭ? ᱠᱩᱧ? ᱟᱢ ᱠᱟᱛᱮ ᱦᱤᱡᱩᱜ ᱢᱮ ᱫᱮᱞᱟ᱾ ᱱᱚᱛᱮ ᱦᱤᱡᱩᱜ ᱢᱮ᱾ ᱟᱫᱚ ᱤᱧ ᱱᱚᱛᱮ ᱟᱹᱪᱩᱨ ᱞᱟᱹᱜᱤᱫ᱾ ᱤᱧ ᱥᱟᱵ ᱫᱟ ᱴᱷᱮᱸᱜᱟ᱾ ᱦᱤᱡᱩᱜ ᱢᱮ᱾ ᱦᱮᱸ, ᱠᱩᱧ, ᱠᱩᱧ ᱜᱮ ᱤᱫᱤ ᱢᱮ ᱞᱟᱹᱜᱤᱫ᱾ ᱦᱤᱡᱩᱜ ᱢᱮ ᱵᱟᱹᱭ ᱵᱟᱹᱭ ᱛᱮ᱾ ᱦᱮᱸ᱾ ᱦᱤᱡᱩᱜ ᱢᱮ, ᱛᱟᱲᱟᱢ ᱟᱹᱜᱩᱭ ᱢᱮ ᱵᱟᱹᱭ ᱵᱟᱹᱭ ᱛᱮ᱾ ᱪᱮᱫ ᱦᱚᱸ ᱵᱟᱹᱱᱩᱜᱼᱟ, ᱥᱚᱢᱟᱱ ᱜᱮᱭᱟ᱾ ᱚᱸᱰᱮ ᱠᱷᱚᱱᱟᱜ ᱦᱟᱸᱜ ᱤᱭᱟᱹ ᱜᱮᱭᱟ᱾ ᱛᱚ ᱟᱫᱚ ᱠᱤᱪᱷᱩ ᱡᱤᱱᱤᱥ ᱤᱧ ᱩᱫᱩᱜ ᱟᱯᱮ ᱞᱟᱹᱜᱤᱫ᱾ ᱟᱞᱮ ᱚᱲᱟᱜ ᱨᱮᱱᱟᱜ ᱵᱚᱦᱩ ᱠᱤᱪᱷᱩ ᱪᱮᱧᱡᱽ ᱟᱠᱟᱱᱟ, ᱦᱳᱭᱛᱳ ᱧᱮᱞ ᱞᱮᱠᱷᱟᱱ ᱟᱯᱮ ᱦᱚᱸᱯᱮ ᱚᱵᱟᱠᱚᱜᱼᱟ ᱯᱮ᱾ ᱤᱧ ᱪᱟᱞᱟᱜ ᱠᱟᱹᱱᱟᱹᱧ ᱦᱟᱯᱮ, ᱤᱭᱟᱹᱧ ᱪᱟᱞᱟᱣ ᱞᱮᱱᱟ, ᱫᱚᱠᱟᱱᱤᱧ ᱪᱟᱞᱟᱣ ᱞᱮᱱᱟ ᱠᱤᱪᱷᱩ ᱡᱤᱱᱤᱥ ᱟᱹᱜᱩ᱾ ᱟᱫᱚ ᱢᱤᱫᱴᱮᱡ ᱡᱮᱴᱷᱩᱧ ᱵᱷᱮᱡᱟ ᱟᱫᱮᱭᱟ ᱚᱱᱟ ᱡᱤᱱᱤᱥ ᱠᱚᱫᱚ᱾ ᱦᱤᱡᱩᱜ ᱠᱟᱱ ᱠᱷᱟᱱ ᱟᱫᱚ ᱱᱩᱭ ᱢᱟᱢᱟ ᱜᱚᱲᱚᱢ ᱠᱟᱹᱴᱤᱡ ᱠᱩᱧ ᱤᱧ ᱤᱫᱤ ᱦᱚᱴᱚ ᱠᱟᱭ ᱠᱟᱱᱟ, ᱚᱸᱰᱮ ᱠᱩᱧ ᱛᱟᱠᱚ᱾ ᱦᱤᱡᱩᱜ ᱢᱮ ᱵᱟᱹᱭ ᱵᱟᱹᱭ ᱛᱮ, ᱛᱟᱲᱟᱢ ᱟᱹᱜᱩᱭ ᱢᱮ᱾ ᱚᱸᱰᱮ ᱫᱷᱤᱨᱤ ᱢᱮᱱᱟᱜᱼᱟ, ᱵᱮᱥ ᱴᱷᱤᱠ ᱛᱮ᱾ ᱫᱷᱤᱨᱤ ᱢᱮᱱᱟᱜᱼᱟ, ᱢᱟᱱᱮ ᱚᱱᱟ ᱤᱭᱟᱹ ᱟᱞᱠᱟᱛᱟᱨᱟ ᱤᱭᱟᱹ ᱢᱮᱱᱟᱜᱼᱟ᱾ ᱦᱤᱡᱩᱜ ᱢᱮ ᱵᱟᱹᱭ ᱵᱟᱹᱭ ᱛᱮ, ᱛᱟᱲᱟᱢ ᱟᱹᱜᱩᱭ ᱢᱮ᱾ ᱤᱧ ᱦᱟᱯᱮ ᱱᱚᱰᱮ ᱠᱟᱹᱴᱤᱡ ᱤᱧ ᱴᱷᱤᱠ ᱠᱟᱭ ᱞᱮᱜᱮ, ᱛᱟᱨᱯᱚᱨᱮ ᱦᱟᱸᱜ ᱤᱧ ᱨᱚᱲ ᱟᱹᱧ᱾ ᱛᱚ ᱡᱟᱦᱟᱸᱧ ᱞᱟᱹᱭᱮᱫ ᱛᱟᱦᱮᱸᱫ, ᱯᱨᱚᱪᱩᱨ ᱠᱤᱪᱷᱩ ᱪᱮᱧᱡᱽ ᱟᱠᱟᱱᱟ, ᱩᱫᱩᱜ ᱟᱯᱮ ᱠᱟᱹᱱᱟᱹᱧ ᱡᱚᱛᱚ ᱜᱮ᱾ ᱚᱸᱰᱮ ᱢᱤᱫᱴᱟᱝ ᱴᱟᱭᱤᱢ ᱠᱚᱞ ᱠᱚ ᱵᱟᱹᱭᱥᱟᱹᱣ ᱠᱟᱜ ᱞᱮᱭᱟ, ᱡᱟᱦᱟᱸ ᱫᱚ ᱱᱤᱛᱚᱜ ᱫᱟᱜ ᱦᱮᱡ ᱠᱟᱱᱟ, ᱛᱤᱱᱟᱹᱜ ᱜᱷᱟᱹᱲᱤᱡ ᱛᱟᱦᱮᱱᱟ, ᱛᱤᱱᱟᱹᱜ ᱜᱷᱟᱹᱲᱤᱡ ᱛᱟᱦᱮᱱᱟ ᱦᱟᱸᱜ ᱫᱟᱜ ᱱᱚᱰᱮ? ᱛᱤᱱᱟᱹᱜ ᱜᱷᱟᱹᱲᱤᱡ ᱛᱟᱦᱮᱱᱟ ᱛᱤᱠᱤᱱ? ᱢᱟᱨᱮ ᱚᱲᱟᱜ ᱫᱚ ᱵᱟᱹᱱᱩᱜᱼᱟ, ᱟᱫᱚ ᱫᱩᱠᱠᱷᱚᱡᱚᱱᱚᱠ ᱵᱮᱯᱟᱨ, ᱪᱮᱫ ᱦᱚᱸ ᱵᱟᱹᱱᱩᱜ ᱛᱟᱞᱮᱭᱟ, ᱟᱹᱰᱤ ᱫᱩᱠᱠᱷᱚ ᱜᱮ ᱟᱹᱭᱠᱟᱹᱜᱼᱟ᱾ ᱡᱟᱦᱟᱸ ᱢᱟᱨᱮ ᱚᱲᱟᱜ ᱛᱟᱦᱮᱸ ᱠᱟᱱᱟ, ᱚᱱᱟ ᱫᱚ ᱯᱩᱨᱟᱹ ᱨᱟᱹᱯᱩᱫ ᱩᱛᱟᱹᱨ ᱠᱟᱱᱟ᱾ ᱥᱚᱨᱠᱟᱨ ᱠᱷᱚᱱᱟᱜ ᱢᱤᱫᱴᱟᱝ ᱚᱲᱟᱜ ᱞᱮ ᱧᱟᱢ ᱠᱟᱫᱟ, ᱚᱱᱟ ᱚᱲᱟᱜ ᱜᱮ ᱱᱤᱛᱚᱜ ᱡᱩᱛ ᱪᱟᱞᱟᱜ ᱠᱟᱱᱟ᱾ ᱢᱟᱫᱟᱨ ᱤᱱᱰᱤᱭᱟ ᱠᱟᱹᱢᱤ ᱫᱷᱩᱨᱟᱹᱣ ᱠᱟᱱᱟᱭ ᱯᱨᱚᱪᱩᱨ᱾ ᱤᱧ ᱫᱚ ᱨᱟᱹᱯᱩᱫ ᱡᱚᱠᱷᱚᱱ ᱫᱚ ᱵᱟᱹᱧ ᱦᱮᱡ ᱫᱟᱲᱮ ᱠᱟᱹᱫᱟᱹᱧ᱾ ᱫᱩᱣᱟᱹᱨ ᱛᱟᱞᱮ ᱱᱚᱜᱼᱚ ᱱᱚᱝᱠᱟᱛᱮ ᱦᱟᱸᱜ ᱞᱮ ᱵᱚᱞᱚᱱᱟᱞᱮ᱾ ᱵᱩᱡᱽ ᱫᱟᱢ ᱥᱮ? ᱱᱚᱜᱼᱚᱭ᱾ আরে বাবা, যাওয়ার কিছু না তো, দোকানটা আছে, দেখিয়েছে। ᱱᱚᱰᱮ ᱡᱟᱦᱟᱸ ᱯᱤᱸᱰᱟᱹ ᱛᱟᱦᱮᱸ ᱠᱟᱱᱟ, ᱚᱱᱟ ᱯᱤᱸᱰᱟᱹ ᱯᱩᱨᱟᱹ ᱨᱟᱹᱯᱩᱫ ᱪᱟᱵᱟ ᱟᱠᱟᱱᱟ᱾ ᱤᱧᱟᱹᱜ ᱵᱟᱦᱟ ᱫᱟᱨᱮ ᱫᱚ ᱢᱮᱱᱟᱜ ᱜᱮᱛᱤᱧᱟ᱾ 12টা হবে। ᱛᱚ ᱪᱮᱫ ᱤᱧ ᱢᱮᱛᱟᱢ ᱠᱟᱱᱟ ᱫᱚ? ᱟᱨ ᱚᱸᱰᱮ ᱢᱟᱫᱟᱨ ᱤᱱᱰᱤᱭᱟ ᱧᱮᱞ ᱯᱮ, ᱠᱟᱹᱢᱤ ᱠᱟᱹᱢᱤ ᱛᱮ ᱵᱮᱪᱟᱨᱟ ᱫᱟᱭᱟ ᱜᱮ᱾ ᱳ ᱢᱟ᱾ ᱦᱟᱭ᱾ 12ᱴᱟ ᱵᱟᱡᱟᱜ ᱠᱟᱱ ᱛᱤᱧᱟ᱾ ᱚᱱᱠᱟ ᱜᱮ᱾ ᱟᱨ ᱧᱮᱞ ᱯᱮ ᱟᱞᱮ ᱨᱮᱱ ᱠᱟᱹᱢᱤ ᱦᱚᱲ᱾ ᱵᱟᱦ, ᱵᱟᱵᱟ, ᱵᱷᱮᱨᱤ ᱠᱟᱹᱢᱤ᱾ ᱠᱟᱹᱴᱤᱡ ᱦᱟᱭ ᱢᱮ᱾ ᱦᱮᱞᱳ᱾ ᱡᱚᱛᱚ ᱟᱹᱰᱤ ᱦᱤᱢᱥᱤᱢ ᱠᱟᱹᱢᱤ ᱠᱚ ᱫᱷᱩᱨᱟᱹᱣ ᱠᱟᱱ ᱛᱟᱞᱮᱭᱟ᱾ ᱤᱧ ᱜᱮ ᱟᱹᱣᱨᱤ᱾ ᱳ ᱢᱟ, ᱪᱮᱫ ᱮᱢ ᱞᱟᱹᱭᱫᱟ? ᱛᱮᱦᱮᱧ ᱠᱷᱟᱱ ᱜᱮ ᱠᱟᱹᱢᱤ ᱪᱟᱵᱟ? ᱪᱮᱫ ᱯᱞᱮᱴ ᱵᱮᱱᱟᱣ ᱦᱩᱭᱩᱜᱼᱟ? ᱯᱞᱮᱴ ᱫᱚ ᱪᱮᱫ? ᱚᱸᱰᱮ ᱢᱟᱢᱤ ᱜᱚᱲᱚᱢ ᱛᱟᱠᱚ ᱛᱤᱞᱢᱤᱧ ᱤᱭᱟᱹ ᱠᱚ ᱛᱟᱥᱮ ᱠᱮᱫᱟ, ᱛᱩᱲᱤ᱾ ᱟᱞᱮ ᱥᱮᱫ ᱫᱚ ᱱᱚᱜᱼᱚᱭ ᱛᱩᱲᱤ, ᱦᱮᱸᱫᱮ ᱛᱩᱲᱤ ᱱᱚᱣᱟ ᱫᱚ, ᱵᱟ, ᱟᱨᱟᱜ ᱛᱩᱲᱤ᱾ ᱟᱨᱟᱜ ᱛᱩᱲᱤ ᱠᱟᱱᱟ ᱥᱮ? ᱱᱚᱣᱟ ᱛᱩᱲᱤ ᱜᱮ, ᱱᱚᱣᱟ ᱛᱩᱲᱤ ᱫᱚ ᱠᱟᱹᱢᱤᱭᱟᱱᱟᱜ ᱛᱩᱲᱤ ᱠᱟᱱᱟ, ᱱᱚᱣᱟ ᱫᱚ ᱵᱷᱟᱜᱮ ᱛᱩᱲᱤ ᱠᱟᱱᱟ, ᱱᱚᱣᱟ ᱫᱚ ᱨᱟᱱ ᱠᱚ, ᱵᱩᱡᱽ? ᱟᱨ ᱟᱥᱟ ᱠᱚᱨᱤ ᱫᱤᱥᱟᱹᱭᱮᱫ ᱜᱮᱭᱟ ᱯᱮ, ᱚᱸᱰᱮ ᱜᱩᱞᱤ ᱛᱟᱦᱮᱸ ᱠᱟᱱ ᱛᱟᱞᱮᱭᱟ, ᱚᱸᱰᱮ ᱡᱩᱛᱟᱹ ᱞᱮ ᱫᱚᱦᱚ ᱵᱟᱲᱟᱭ ᱛᱟᱦᱮᱸᱫ ᱞᱮ᱾ ᱚᱱᱠᱟ ᱠᱟᱱᱟ ᱚᱲᱟᱜ᱾ ᱚᱱᱛᱮ ᱚᱠᱟ ᱥᱮᱫ ᱨᱮ ᱫᱩᱣᱟᱹᱨ ᱛᱟᱦᱮᱸ ᱠᱟᱱᱟ, ᱤᱧ ᱦᱚᱸ ᱱᱤᱛᱚᱜ ᱫᱚ ᱵᱟᱹᱧ ᱫᱤᱥᱟᱹᱭᱮᱫᱟ ᱫᱩᱣᱟᱹᱨ᱾ ᱱᱟᱥᱮᱱᱟᱜ ᱱᱚᱛᱮ ᱠᱟᱛᱮ ᱞᱮ ᱚᱲᱟᱜ ᱠᱟᱫᱟᱞᱮ, ᱚᱸᱰᱮ ᱢᱤᱫᱴᱟᱝ ᱢᱮᱱᱟᱜ ᱜᱮᱭᱟ᱾ ᱚᱱᱮ ᱚᱱᱠᱟᱛᱮ ᱫᱩᱣᱟᱹᱨ ᱛᱟᱦᱮᱸ ᱠᱟᱱᱟ, ᱚᱱᱠᱟᱛᱮ, ᱚᱱᱠᱟᱛᱮ ᱚᱸᱰᱮ ᱫᱩᱣᱟᱹᱨ ᱛᱟᱦᱮᱸ ᱠᱟᱱᱟ, ᱚᱱᱠᱟᱛᱮ ᱫᱩᱣᱟᱹᱨ ᱛᱟᱦᱮᱸ ᱠᱟᱱᱟ᱾ ᱛᱟᱨᱯᱚᱨᱮ ᱚᱱᱮ ᱚᱸᱰᱮ ᱡᱟᱹᱱᱤᱡ ᱫᱩᱣᱟᱹᱨ ᱛᱟᱦᱮᱸ ᱠᱟᱱᱟ᱾ ᱟᱨ ᱦᱟᱱᱠᱤᱱ ᱧᱮᱞ ᱠᱤᱱ ᱯᱮ ᱵᱟᱨᱭᱟ ᱠᱟᱹᱢᱤ ᱦᱚᱲ᱾ ᱳ ᱢᱟ, ᱤᱧ ᱜᱮ ᱠᱷᱟᱹᱡᱟᱹᱲᱤᱧ ᱡᱚᱢ ᱮᱫᱟ᱾ ᱮᱴᱟᱜ ᱪᱚ ᱠᱷᱟᱹᱡᱟᱹᱲᱤ ᱡᱚᱢ ᱦᱩᱭᱩᱜᱼᱟ ᱪᱚ᱾ ᱫᱮᱞᱟ ᱦᱤᱡᱩᱜ ᱢᱮ ᱢᱟᱪᱷᱟᱞ, ᱵᱚᱦᱩᱢ ᱠᱟᱹᱢᱤ ᱠᱮᱫᱟ, ᱤᱧ ᱜᱚᱜᱚ ᱤᱱᱟᱹᱜ ᱜᱮ ᱠᱟᱹᱢᱤ ᱜᱚᱲᱚᱣᱟᱭ ᱢᱮ᱾ ᱦᱮᱸ, ᱯᱨᱚᱪᱩᱨ ᱡᱷᱟᱢᱮᱞᱟ ᱱᱤᱛᱚᱜ ᱫᱚ, ᱚᱲᱟᱜ ᱨᱮᱱᱟᱜ ᱚᱵᱚᱥᱛᱷᱟ ᱠᱷᱩᱵ ᱵᱟᱡᱮ᱾ ᱛᱚ ᱤᱧᱟᱹᱜ ᱫᱚ ᱪᱮᱫ ᱦᱚᱸ ᱞᱟᱹᱭ ᱛᱮᱱᱟᱜ ᱫᱚ ᱱᱤᱛᱚᱜ ᱫᱚ ᱵᱟᱹᱱᱩᱜ ᱛᱤᱧᱟᱹ᱾ ᱠᱟᱹᱢᱤ ᱵᱟᱲᱟᱭ ᱫᱟᱞᱮ᱾ ᱥᱮᱛᱟᱜ ᱱᱤᱛᱚᱜ 10ᱴᱟ ᱵᱟᱡᱟᱜ ᱠᱟᱱᱟ, ᱠᱟᱹᱢᱤ ᱠᱟᱹᱢᱤ ᱛᱮ ᱪᱮᱫ ᱤᱧ ᱞᱟᱹᱭᱟ, 12 ᱵᱟᱡᱟᱣ ᱟᱠᱟᱱᱟ, ᱮᱠᱷᱚᱱ ᱚᱵᱫᱤ ᱪᱮᱫ ᱦᱚᱸ ᱟᱹᱣᱨᱤᱧ ᱡᱚᱢᱟ᱾ ᱛᱚ ᱫᱚᱠᱟᱱᱤᱧ ᱪᱟᱞᱟᱣ ᱞᱮᱱᱟ, ᱱᱚᱜᱼᱚᱭ ᱪᱚᱯ ᱤᱧ ᱠᱤᱨᱤᱧ ᱟᱹᱜᱩ ᱠᱟᱫᱟ ᱵᱟᱨᱭᱟ, ᱟᱨ ᱥᱚᱵᱽᱡᱤ ᱫᱚ ᱱᱤᱛᱚᱜ ᱵᱟᱹᱱᱩᱜᱼᱟ, ᱠᱟᱨᱚᱱ ᱵᱚᱲᱜᱟᱹᱲᱤ ᱪᱟᱞᱟᱜ ᱦᱩᱭᱩᱜᱼᱟ, ᱟᱨ ᱤᱧ ᱢᱟ ᱛᱚ ᱵᱟᱭᱤᱠ ᱪᱟᱹᱞᱩ ᱦᱚᱸ ᱵᱟᱹᱧ ᱵᱟᱲᱟᱭᱟ᱾ ᱟᱨ ᱥᱠᱩᱴᱤ ᱦᱚᱸ ᱦᱚᱯᱚᱱ ᱠᱟᱠᱤ ᱛᱟᱠᱚ ᱴᱷᱮᱱ ᱟᱞᱮᱭᱟᱜ, ᱚᱱᱟ ᱦᱚᱛᱮᱡ ᱛᱮ ᱥᱠᱩᱴᱤ ᱦᱚᱸ, ᱢᱟᱱᱮ ᱪᱟᱹᱞᱩᱧ ᱵᱟᱲᱟᱭ ᱨᱮᱦᱚᱸ ᱥᱠᱩᱴᱤ ᱦᱚᱸ ᱦᱚᱯᱚᱱ ᱠᱟᱠᱤ ᱛᱟᱠᱚ ᱴᱷᱮᱱ ᱦᱚᱛᱮᱡ ᱛᱮ ᱵᱟᱹᱱᱩᱜᱼᱟ᱾ ᱪᱤᱠᱟᱹᱛᱮᱢ ᱪᱟᱞᱟᱜᱼᱟ? ᱟᱫᱚ ᱚᱱᱟ ᱛᱮ ᱱᱚᱰᱮ ᱵᱚᱲᱜᱟᱹᱲᱤ ᱜᱮ, ᱥᱚᱨᱤ, ᱵᱟᱜᱷᱟᱵᱟᱫᱤᱧ ᱪᱟᱞᱟᱣ ᱞᱮᱱᱟ᱾ ᱵᱟᱜᱷᱟᱵᱟᱫ ᱪᱟᱞᱟᱣ ᱠᱟᱛᱮ ᱜᱮ ᱫᱟᱹᱞ ᱴᱟᱹᱞᱤᱧ ᱟᱹᱜᱩ ᱠᱟᱫᱟᱹᱧ᱾ ᱚᱱᱟ ᱠᱟᱛᱮ ᱤᱧ ᱫᱚ ᱩᱛᱩᱭ ᱦᱩᱭᱩᱜᱼᱟ᱾ ᱟᱨ ᱩᱱᱤ ᱠᱟᱠᱩ ᱡᱟᱦᱟᱸᱭ ᱠᱟᱹᱢᱤᱭᱮᱫᱟᱭ, ᱩᱱᱤ ᱫᱚ ᱪᱮᱫ ᱦᱚᱸ ᱵᱟᱭ ᱡᱚᱢ ᱜᱮᱭᱟ᱾ ᱛᱚ ᱚᱱᱟ ᱦᱚᱛᱮᱡ ᱛᱮ ᱴᱷᱤᱠ ᱜᱮᱭᱟ᱾ ᱟᱨ ᱧᱮᱞ ᱯᱮ, ᱤᱧᱟᱹᱜ ᱵᱟᱦᱟ ᱫᱟᱨᱮ ᱠᱚ ᱡᱚᱛᱚ ᱜᱚᱡ ᱪᱟᱵᱟ ᱟᱠᱟᱱ ᱛᱤᱧᱟᱹ᱾ ᱵᱟᱝ ᱛᱟᱦᱮᱸ ᱞᱮᱱᱠᱷᱟᱱ ᱡᱟ ᱦᱩᱭᱩᱜᱼᱟ᱾ ᱜᱚᱜᱚ ᱛᱟᱠᱚ ᱢᱟᱛᱚ ᱡᱚᱛᱚ ᱵᱮᱥᱛᱚ ᱚᱱᱛᱮ ᱨᱮ, ᱛᱚ ᱚᱱᱟ ᱠᱷᱟᱹᱛᱤᱨ ᱛᱮ ᱱᱚᱣᱟ ᱠᱚᱫᱚ ᱡᱚᱛᱚ ᱚᱱᱟ ᱥᱚᱢᱚᱭ ᱵᱟᱠᱚ ᱧᱟᱢ ᱫᱟᱠᱚ᱾ ᱛᱚ ᱚᱱᱟ ᱦᱚᱛᱮᱡ ᱛᱮ ᱡᱚᱛᱚ ᱱᱚᱥᱴᱚ ᱪᱟᱵᱟ ᱟᱠᱟᱱᱟ᱾ ᱟᱨ ᱱᱚᱜᱼᱚᱭ ᱱᱚᱰᱮ ᱵᱮᱰ ᱠᱚ ᱚᱰᱚᱠ ᱦᱩᱭ ᱟᱠᱟᱱᱟ ᱚᱲᱟᱜ ᱨᱮᱱᱟᱜ᱾ ᱚᱱᱟ ᱚᱲᱟᱜ ᱨᱮᱱᱟᱜ ᱡᱟᱦᱟᱸ ᱵᱮᱰ ᱛᱟᱦᱮᱸ ᱠᱟᱱᱟ, ᱚᱱᱟ ᱚᱲᱟᱜ ᱨᱮᱱᱟᱜ ᱵᱮᱰ ᱫᱚ ᱱᱚᱣᱟ ᱚᱲᱟᱜ ᱨᱮ ᱠᱷᱟᱹᱲ ᱦᱩᱭ ᱟᱠᱟᱱᱟ᱾ ᱟᱨ ᱯᱨᱚᱪᱩᱨ ᱡᱤᱱᱤᱥ ᱠᱚ ᱦᱟᱱᱛᱮ ᱱᱟᱛᱮ ᱠᱟᱱᱟᱧ, ᱩᱫᱩᱜ ᱟᱯᱮ ᱠᱟᱹᱱᱟᱹᱧ᱾ ᱳᱭ ᱚᱸᱰᱮᱱᱟᱜ ᱡᱟᱦᱟᱸ ᱡᱤᱱᱤᱥ ᱠᱚ ᱛᱟᱦᱮᱸ ᱠᱟᱱᱟ, ᱚᱱᱟ ᱠᱚ ᱱᱚᱰᱮ ᱟᱹᱜᱩ ᱦᱩᱭ ᱠᱟᱱᱟ᱾ ᱚᱱᱟ ᱵᱮᱰ ᱱᱚᱰᱮ ᱟᱹᱜᱩ ᱦᱩᱭ ᱠᱟᱱᱟ᱾ ᱱᱚᱰᱮ ᱦᱚᱸᱜᱼᱚᱭ ᱯᱷᱨᱤᱡᱽ, ᱚᱱᱟ ᱦᱚᱸ ᱱᱚᱰᱮ ᱟᱹᱜᱩ ᱦᱩᱭ ᱠᱟᱱᱟ᱾ ᱪᱮᱫ ᱦᱚᱸ ᱵᱟᱹᱱᱩᱜᱼᱟ, ᱯᱷᱨᱤᱡᱽ ᱠᱷᱟᱹᱞᱤ᱾ ᱛᱚ ᱚᱱᱟᱜᱮ ᱴᱷᱤᱠ ᱜᱮᱭᱟ, ᱛᱟᱦᱞᱮ ᱪᱚᱞᱚ ᱡᱚᱢ ᱵᱟᱲᱟ ᱦᱩᱭ ᱞᱮᱱ ᱜᱮ ᱛᱷᱚᱲᱟ, ᱛᱟᱨᱯᱚᱨᱮ ᱧᱟᱯᱟᱢ ᱦᱩᱭᱩᱜᱼᱟ, ᱪᱮᱫ ᱠᱚᱧ ᱠᱟᱹᱢᱤᱭᱮᱫᱟ ᱚᱱᱟ ᱠᱚ ᱟᱛᱮ, ᱴᱷᱤᱠ ᱜᱮᱭᱟ᱾ ᱠᱷᱟᱹᱡᱟᱹᱲᱤ ᱡᱚᱢ ᱫᱚ ᱦᱩᱭᱱᱟ, ᱟᱫᱚ ᱱᱤᱛᱚᱜ ᱫᱟᱹᱞᱤᱧ ᱪᱚᱸᱫᱟ ᱠᱟᱜ ᱞᱟᱹᱜᱤᱫ ᱤᱧ᱾ ᱚᱱᱟ ᱦᱚᱛᱮᱡ ᱛᱮ ᱥᱮᱸᱜᱮᱞ ᱤᱧ ᱫᱷᱚᱨᱟᱣ ᱫᱟᱹᱧ᱾ ᱟᱞᱮ ᱫᱚ ᱯᱞᱟᱥᱴᱤᱠ ᱛᱮᱜᱮ ᱥᱮᱸᱜᱮᱞ ᱞᱮ ᱫᱷᱚᱨᱟᱣ ᱜᱮᱭᱟᱞᱮ᱾ ᱵᱟᱹᱧ ᱵᱟᱲᱟᱭᱟ ᱚᱠᱚᱭ ᱠᱚ ᱪᱮᱫᱠᱟ, ᱪᱮᱫ ᱛᱮ ᱥᱮᱸᱜᱮᱞ ᱯᱮ ᱫᱷᱚᱨᱟᱣ ᱜᱮᱭᱟ᱾ ᱟᱥᱚᱞᱮ ᱡᱮᱫᱤᱱ ᱠᱷᱚᱱᱟᱜ ᱠᱮᱨᱳᱥᱤᱱ ᱮᱢ ᱠᱚ ᱵᱚᱱᱫᱚ ᱟᱠᱟᱫᱟ, ᱩᱱ ᱠᱷᱚᱱᱟᱜ ᱯᱞᱟᱥᱴᱤᱠ ᱛᱮᱜᱮ ᱥᱮᱸᱜᱮᱞ ᱫᱷᱚᱨᱟᱣ ᱦᱩᱭᱩᱜ ᱜᱮᱭᱟ᱾ ᱟᱨ ᱱᱚᱜᱼᱚᱭ ᱦᱟᱥᱟ ᱪᱮᱞᱟᱝ, ᱞᱟᱹᱭ ᱟᱠᱚ ᱦᱟᱥᱟ ᱪᱮᱞᱟᱝ ᱨᱮᱫᱚ ᱩᱛᱩ ᱟᱹᱰᱤ ᱪᱮᱦᱨᱟ ᱥᱤᱵᱤᱞ ᱜᱮᱭᱟ᱾ ᱚᱵᱚᱥᱥᱳᱭ ᱟᱞᱮ ᱦᱚᱸ ᱦᱟᱥᱟ ᱪᱮᱞᱟᱝ ᱨᱮᱜᱮ ᱩᱛᱩ ᱞᱮ ᱤᱥᱤᱱ ᱜᱮᱭᱟᱞᱮ᱾ ᱜᱚᱜᱚ ᱛᱤᱱᱟᱹᱜ ᱫᱤᱱ ᱠᱷᱚᱱᱮ ᱞᱟᱹᱭ ᱛᱟᱦᱮᱸᱫ ᱦᱟᱥᱟ ᱪᱮᱞᱟᱝ ᱨᱮ ᱩᱛᱩ ᱤᱥᱤᱱ, ᱦᱟᱥᱟ ᱪᱮᱞᱟᱝ ᱨᱮ ᱩᱛᱩ ᱤᱥᱤᱱ᱾ ᱛᱚ ᱯᱷᱟᱭᱱᱟᱞᱤ ᱱᱚᱜᱼᱚᱭ ᱦᱟᱥᱟ ᱪᱮᱞᱟᱝ ᱮ ᱠᱤᱨᱤᱧ ᱠᱟᱫᱟᱭ᱾ ᱟᱨ ᱩᱛᱩ ᱟᱹᱰᱤ ᱫᱤᱱ ᱜᱮ ᱦᱩᱭᱱᱟ, ᱟᱹᱰᱤ ᱫᱤᱱ ᱨᱮᱜᱮ ᱦᱟᱛᱟᱣ ᱠᱟᱫᱟᱭ᱾ ᱧᱮᱞ ᱯᱮ, ᱦᱮᱸᱫᱮ ᱪᱟᱵᱟ ᱟᱠᱟᱱᱟ ᱮᱠᱫᱚᱢ ᱯᱩᱨᱟᱹ ᱚᱱᱠᱟ᱾ ᱪᱚᱞᱚ, ᱱᱚᱣᱟ ᱨᱮ ᱱᱚᱜᱼᱚᱭ ᱧᱮᱞ ᱯᱮ, ᱢᱩᱜᱽ ᱫᱟᱹᱞ ᱠᱚ, ᱨᱟᱦᱮᱲ ᱫᱟᱹᱞ ᱠᱚ, ᱪᱮᱫ ᱡᱚᱛᱚ ᱫᱟᱹᱞ, ᱢᱤᱥᱨᱤ ᱫᱟᱹᱞ ᱡᱚᱛᱚ ᱢᱮᱥᱟ ᱠᱟᱛᱮ ᱢᱮᱱᱟᱜᱼᱟ᱾ ᱢᱤᱫ, ᱵᱟᱨ, ᱟᱨ ᱠᱟᱹᱴᱤᱡ ᱵᱩᱞᱩᱝ ᱤᱧ ᱮᱢᱟᱜᱼᱟ᱾ ᱟᱨᱤᱧ ᱦᱮᱰᱮᱡ ᱦᱚᱪᱚᱭᱟᱹᱧ, ᱛᱟᱨᱯᱚᱨᱮ ᱤᱥᱤᱱᱚᱜᱼᱟ ᱦᱟᱸᱜ᱾ ᱠᱟᱹᱴᱤᱡ ᱴᱟᱭᱤᱢ ᱞᱟᱜᱟᱜᱼᱟ, ᱡᱮᱦᱮᱛᱩ ᱟᱹᱰᱤ ᱜᱟᱱ ᱫᱟᱹᱞ ᱠᱚ ᱢᱤᱫ ᱥᱟᱶᱛᱮ ᱢᱮᱱᱟᱜᱼᱟ ᱛᱚ, ᱟᱫᱚ ᱚᱱᱟ ᱛᱮᱫᱚ ᱠᱟᱹᱴᱤᱡ ᱴᱟᱭᱤᱢ ᱞᱟᱜᱟᱜᱼᱟ ᱦᱟᱸᱜ᱾ ᱟᱨ ᱚᱱᱟᱜᱮ, ᱚᱠᱚᱭ ᱠᱚ ᱱᱚᱝᱠᱟ ᱯᱮ ᱤᱥᱤᱱ ᱜᱮᱭᱟ ᱯᱮ, ᱠᱚᱢᱮᱱᱴ ᱠᱟᱛᱮ ᱞᱟᱹᱭ ᱯᱮ, ᱦᱳᱭ ᱥᱮ᱾ ᱟᱞᱮ ᱫᱚ ᱱᱚᱜᱼᱚᱭ ᱱᱚᱝᱠᱟ ᱞᱮ ᱤᱥᱤᱱᱟᱞᱮ ᱟᱞᱮ ᱫᱚ᱾ ᱪᱚᱸᱫᱟ ᱠᱟᱹᱫᱟᱹᱧ, ᱦᱮᱰᱮᱡᱚᱜᱼᱟ ᱦᱟᱸᱜ, ᱩᱱᱟᱹᱜ ᱛᱮ ᱮᱴᱟᱜᱟᱜ ᱠᱚ ᱠᱟᱹᱢᱤ ᱦᱩᱭᱩᱜᱼᱟ᱾ ᱟᱨ ᱧᱮᱞ ᱯᱮ, ᱟᱹᱰᱤ ᱫᱤᱱ ᱨᱮᱱᱟᱜ ᱪᱮᱞᱟᱝ ᱮᱠᱫᱚᱢ᱾ ᱟᱨ ᱱᱚᱰᱮ ᱤᱥᱤᱱ ᱤᱥᱤᱱ ᱛᱮ ᱮᱠᱫᱚᱢ ᱯᱩᱨᱟᱹ ᱱᱚᱝᱠᱟ ᱛᱮ ᱯᱩᱨᱟᱹ ᱦᱮᱸᱫᱮ ᱪᱟᱵᱟᱣ ᱟᱠᱟᱱᱟ᱾ ᱨᱤᱥᱮᱱᱴ ᱟᱯᱮ ᱥᱟᱞᱟᱜ ᱤᱧ ᱥᱮᱭᱟᱨ ᱞᱤᱫᱟᱹᱧ, ᱥᱚᱨᱦᱟᱭ ᱨᱮᱫᱚ ᱵᱟᱝ, ᱚᱱᱟ ᱯᱚᱨᱮ ᱱᱚᱣᱟ ᱠᱚ ᱜᱚᱴᱟ ᱯᱚᱛᱟᱣ ᱦᱩᱭ ᱞᱮᱱᱟ, ᱵᱟᱴ ᱚᱱᱟ ᱤᱥᱤᱱ ᱤᱥᱤᱱ ᱛᱮ ᱟᱨᱚ ᱦᱮᱸᱫᱮ ᱠᱟᱱᱟ ᱱᱚᱣᱟ ᱠᱚᱨᱮ᱾ ᱟᱨ ᱤᱧ ᱡᱮᱦᱮᱛᱩ ᱚᱲᱟᱜ ᱨᱮ ᱵᱟᱹᱧ ᱛᱟᱦᱮᱸ ᱠᱟᱱᱟ, ᱚᱱᱠᱟ ᱡᱚᱜ ᱦᱚᱸ ᱵᱟᱝ ᱦᱩᱭ ᱠᱟᱱᱟ᱾ ᱜᱚᱜᱚ ᱛᱟᱠᱚ ᱫᱚ ᱠᱟᱹᱢᱤ ᱵᱟᱲᱟᱭᱮᱫᱟᱭ ᱦᱟᱱᱛᱮ ᱨᱮ, ᱛᱚ ᱥᱚᱢᱵᱷᱚᱵ ᱦᱚᱸ ᱵᱟᱝ ᱩᱱᱟᱹᱜ ᱠᱟᱹᱢᱤ ᱨᱮᱱᱟᱜ᱾ ᱳ ᱢᱟ, ᱫᱟᱹᱞᱤᱧ ᱠᱷᱟᱸᱡᱚ ᱠᱟᱫᱟ ᱵᱟᱨ ᱪᱟᱴᱩ ᱟᱨ ᱠᱟᱹᱴᱤᱡ᱾ ᱯᱟᱸᱪ ᱪᱟᱴᱩ᱾ ᱪᱟᱵᱟ ᱠᱮᱫ ᱛᱟᱵᱚᱱᱟᱢ ᱫᱚ᱾ ᱯᱟᱸᱪ ᱪᱟᱴᱩ ᱫᱚ ᱵᱟᱝ, ᱵᱟᱨ ᱪᱟᱴᱩ, ᱯᱮᱨᱮᱡ ᱯᱮᱨᱮᱡ ᱫᱚ ᱵᱟᱝ᱾ ᱵᱟᱨ ᱪᱟᱴᱩ? ᱦᱮᱸ᱾ ᱚᱠᱟᱴᱟᱜ ᱪᱟᱴᱩ? ᱚᱱᱟ ᱦᱚᱯᱚᱱᱟᱜ ᱛᱮ ᱮᱱᱟᱜ ᱢᱮᱱᱟᱜᱼᱟ᱾ ᱦᱮᱸ, ᱤᱧ ᱫᱚ ᱯᱟᱸᱪ ᱪᱟᱴᱩᱧ ᱡᱚᱢ᱾ ᱯᱟᱸᱪ ᱪᱟᱴᱩ ᱫᱚ ᱵᱟᱝ, ᱵᱟᱨ ᱪᱟᱴᱩ᱾ ᱡᱚ, ᱟᱫᱚ ᱤᱧ ᱫᱚ ᱮᱱᱮᱡ ᱜᱮ ᱛᱩᱞᱟᱹᱣ ᱤᱧ ᱢᱮ, ᱵᱳᱭ᱾ ᱟᱨ ᱧᱮᱞ ᱢᱮ, ᱱᱚᱜᱼᱚᱭ ᱤᱧ ᱠᱟᱠᱩ ᱱᱚᱰᱮ ᱠᱟᱹᱢᱤᱭᱮᱫᱟᱭ, ᱱᱩᱭ ᱦᱚᱸ ᱠᱟᱠᱩ ᱠᱟᱱ ᱜᱮᱭᱟᱭ᱾ ᱡᱟᱦᱟᱸᱭ ᱡᱩᱫᱤ ᱫᱚᱨᱠᱟᱨ, ᱤᱧ ᱥᱟᱞᱟᱜ ᱡᱳᱜᱟᱡᱳᱜᱽ ᱯᱮ, ᱮᱠᱫᱚᱢ ᱡᱚᱛᱚ ᱠᱟᱹᱢᱤ ᱠᱟᱛᱟ ᱯᱮᱭᱟᱭ᱾ ᱵᱤᱱ ᱯᱚᱭᱥᱟ ᱛᱮᱫᱚ ᱛᱟ ᱵᱚᱞᱮ ᱵᱟᱝ, ᱯᱚᱭᱥᱟ ᱞᱟᱜᱟᱜᱼᱟ᱾ ᱟᱨ ᱫᱟᱠᱟ ᱞᱟᱜᱟᱜᱼᱟ᱾ ᱱᱚᱜᱼᱚᱭ ᱠᱷᱚᱛᱚ ᱨᱟᱠᱟᱵ ᱠᱟᱱᱟ᱾ ᱱᱚᱣᱟ ᱫᱚ ᱠᱤᱱᱛᱩ ᱜᱤᱰᱤ ᱵᱟᱝ ᱜᱟᱱᱚᱜᱼᱟ, ᱧᱮᱞᱛᱮ ᱵᱤᱪᱷᱨᱤ ᱧᱮᱞᱚᱜ ᱠᱟᱱ ᱨᱮᱦᱚᱸ ᱱᱚᱣᱟ ᱨᱮᱜᱮ ᱥᱤᱵᱤᱞ ᱫᱚ᱾ ᱢᱟᱭ ᱞᱟᱹᱭᱟ, ᱤᱧ ᱫᱚ ᱵᱟᱹᱧ ᱵᱟᱲᱟᱭᱟ ᱠᱤᱱᱛᱩ, ᱦᱮᱸ, ᱤᱧ ᱫᱚ ᱚᱱᱟᱜᱤᱧ ᱵᱟᱲᱟᱭᱟ ᱡᱮ ᱱᱚᱣᱟ ᱨᱮᱜᱮ ᱥᱤᱵᱤᱞ, ᱢᱟᱱᱮ ᱥᱚᱨᱤ, ᱜᱚᱜᱚᱭ ᱞᱟᱹᱭᱟ᱾ ᱛᱚ ᱤᱧ ᱦᱚᱸ ᱚᱱᱟᱜᱤᱧ ᱦᱮᱸ ᱥᱟᱭ ᱟᱠᱟᱫ ᱛᱟᱭᱟ᱾ ᱱᱚᱣᱟ ᱚᱱᱠᱟ ᱥᱮᱜᱼᱟ ᱡᱚᱠᱷᱚᱱ, ᱚᱱᱠᱟ ᱠᱟᱹᱴᱤᱡ ᱠᱟᱹᱴᱤᱡ ᱜᱷᱟᱱᱴᱟ ᱤᱫᱤᱭᱟᱜ ᱦᱩᱭᱩᱜᱼᱟ, ᱵᱟᱠᱷᱟᱱ ᱫᱚ ᱥᱮ ᱠᱟᱛᱮᱫ ᱛᱚ ᱧᱩᱨᱦᱩ ᱪᱟᱵᱟᱜᱼᱟ᱾ ᱢᱤᱥᱨᱤ ᱫᱟᱹᱞ ᱥᱮ ᱮᱴᱟᱜ ᱫᱟᱹᱞ ᱠᱚᱫᱚ ᱢᱤᱫ ᱜᱷᱟᱹᱲᱤᱡ ᱛᱮ ᱤᱥᱤᱱ ᱜᱚᱫᱚᱜᱼᱟ, ᱠᱤᱱᱛᱩ ᱚᱱᱟ ᱨᱟᱦᱮᱲ ᱫᱟᱹᱞ ᱫᱚ ᱩᱱᱟᱹᱜ ᱪᱟᱬ ᱵᱟᱝ ᱤᱥᱤᱱᱚᱜᱼᱟ᱾ ᱚᱱᱟ ᱦᱚᱛᱮᱡ ᱛᱮ ᱤᱧ ᱦᱚᱸ ᱵᱟᱨ ᱵᱟᱨᱤᱧ ᱛᱩᱱᱩᱢᱟᱜ ᱠᱟᱱᱟ᱾ ᱟᱹᱰᱤ ᱜᱷᱟᱹᱲᱤᱡ ᱤᱧ ᱪᱚᱸᱫᱟ ᱠᱟᱫᱟ, ᱵᱟᱲᱟᱭᱟᱯᱮ, 10-15 ᱢᱤᱱᱤᱴ ᱦᱩᱭᱱᱟ, ᱮᱱᱛᱮ ᱨᱮᱦᱚᱸ ᱵᱟᱝ ᱤᱥᱤᱱᱚᱜ ᱠᱟᱱᱟ᱾ ᱟᱨ ᱱᱚᱛᱮ ᱤᱧ ᱫᱚ ᱯᱳᱥᱛᱚ ᱞᱮ ᱵᱮᱱᱟᱣ ᱞᱟᱹᱜᱤᱫ, ᱚᱱᱟ ᱦᱚᱛᱮᱡ ᱛᱮ ᱟᱹᱞᱩ ᱜᱮᱫ ᱤᱧ ᱫᱷᱩᱨᱟᱹᱣ ᱠᱟᱹᱱᱟᱹᱧ᱾ ᱵᱟᱲᱟᱭᱟᱯᱮ, ᱱᱚᱣᱟ ᱵᱷᱤᱱᱴᱷᱤᱱ ᱥᱮ ᱫᱚᱢᱮ ᱫᱷᱟᱨ ᱜᱮᱭᱟ᱾ ᱟᱞᱮ ᱟᱹᱛᱩ ᱨᱮ ᱡᱟᱦᱟᱸ ᱛᱤᱱᱟᱹᱜ ᱵᱷᱤᱱᱴᱷᱤᱱ ᱢᱮᱱᱟᱜᱼᱟ, ᱡᱚᱛᱚ ᱵᱷᱤᱱᱴᱷᱤᱱ ᱠᱷᱚᱱ ᱱᱚᱣᱟ ᱵᱷᱤᱱᱴᱷᱤᱱ ᱫᱚᱢᱮ ᱫᱷᱟᱨᱟ᱾ ᱚᱱᱟ ᱦᱚᱛᱮᱡ ᱛᱮ ᱡᱚᱠᱷᱚᱱ ᱜᱮ ᱡᱟᱦᱟᱱᱟᱜ ᱵᱷᱚᱡᱽ ᱚᱲᱟᱜ ᱠᱚ ᱦᱩᱭᱩᱜᱼᱟ, ᱱᱚᱣᱟ ᱵᱷᱤᱱᱴᱷᱤᱱ ᱜᱮ ᱠᱷᱟᱹᱞᱤ ᱠᱚ ᱯᱟᱸᱡᱟᱭᱟᱠᱚ᱾ ᱦᱚᱯᱚᱱ ᱴᱟ ᱱᱚᱣᱟ ᱵᱷᱤᱱᱴᱷᱤᱱ ᱫᱚ ᱢᱟᱱᱮ ᱚᱠᱟᱨᱮ ᱪᱮᱫ ᱢᱮᱲᱦᱮᱫ ᱮ ᱦᱟᱞᱟᱝ ᱧᱟᱢ ᱞᱮᱫᱟ, ᱚᱱᱟᱛᱮ ᱵᱮᱱᱟᱣ ᱦᱚᱪᱚ ᱟᱠᱟᱫ ᱛᱟᱦᱮᱸᱜᱼᱟ᱾ ᱛᱚ ᱡᱟᱠ ᱜᱮ, ᱤᱧᱟᱹᱜ ᱟᱹᱞᱩ ᱜᱮᱫ ᱫᱚ ᱰᱟᱱ᱾ ᱟᱹᱨᱩᱵ ᱥᱟᱯᱷᱟ ᱠᱟᱛᱮ ᱞᱚᱦᱚᱫ ᱠᱟᱛᱮᱧ ᱫᱚᱦᱚ ᱠᱟᱜᱼᱟᱹᱧ, ᱵᱟᱠᱷᱟᱱ ᱦᱟᱸᱜ ᱟᱹᱞᱩ ᱥᱮ ᱟᱨᱟᱜ ᱪᱟᱵᱟᱜᱼᱟ᱾ ᱤᱧ ᱫᱚ ᱱᱚᱣᱟ ᱫᱚ ᱞᱟᱦᱟ ᱛᱮᱫᱚ ᱵᱟᱹᱧ ᱵᱟᱲᱟᱭ ᱛᱟᱦᱮᱸ, ᱵᱟᱲᱟᱭᱟᱯᱮ, ᱵᱟᱹᱭ ᱵᱟᱹᱭ ᱛᱮ ᱱᱮᱛᱟᱨ ᱜᱤᱧ ᱥᱮᱬᱟ ᱠᱤᱫᱟᱹᱧ᱾ ᱛᱚ ᱡᱟᱠ ᱜᱮ, ᱤᱧᱟᱹᱜ ᱦᱚᱸ ᱱᱚᱛᱮ ᱯᱨᱟᱭ ᱫᱟᱹᱞ ᱩᱛᱩ ᱫᱚ ᱦᱩᱭ ᱦᱮᱡ ᱠᱟᱱ ᱛᱤᱧᱟᱹ, ᱢᱟᱱᱮ ᱥᱮᱫᱽᱫᱚ ᱦᱮᱡ ᱠᱟᱱ ᱛᱤᱧᱟᱹ ᱟᱨᱠᱤ᱾ ᱟᱨ ᱠᱟᱹᱴᱤᱡ ᱦᱮᱰᱮᱡ ᱦᱚᱪᱚᱱᱟ, ᱛᱟᱨᱯᱚᱨᱮ ᱦᱟᱸᱜ ᱵᱷᱟᱹᱡᱤᱭᱟᱹᱧ᱾ ᱤᱱᱟᱹᱜ ᱛᱮ ᱵᱤᱞᱟᱹᱛᱤᱧ ᱢᱮᱥᱟᱣᱟᱜ ᱞᱟᱹᱜᱤᱫ ᱤᱧ, ᱵᱤᱞᱟᱹᱛᱤᱧ ᱜᱮᱫ ᱠᱟᱜᱼᱟᱹᱧ᱾ ᱱᱚᱣᱟ ᱵᱤᱞᱟᱹᱛᱤ ᱠᱚᱫᱚ ᱦᱚᱞᱟ ᱠᱤᱥᱱᱩ ᱠᱟᱠᱩ ᱨᱚᱵᱤᱵᱟᱨ ᱦᱟᱴ ᱠᱷᱚᱱᱮ ᱠᱤᱨᱤᱧ ᱟᱹᱜᱩ ᱟᱠᱟᱫᱟᱭ᱾ ᱛᱚ ᱜᱚᱜᱚᱭ ᱢᱮᱛᱟᱫᱮ ᱛᱟᱦᱮᱸᱫ ᱡᱮ ᱠᱤᱨᱤᱧ ᱟᱹᱜᱩ, ᱚᱱᱟ ᱦᱚᱛᱮᱡ ᱛᱮ ᱠᱤᱨᱤᱧ ᱟᱹᱜᱩ ᱠᱟᱛᱮ ᱟᱹᱜᱩ ᱟᱠᱟᱫ ᱞᱮᱭᱟᱭ ᱟᱨᱠᱤ᱾ ᱟᱞᱮ ᱫᱚ ᱵᱤᱞᱟᱹᱛᱤ ᱜᱚᱜᱚᱭ ᱨᱚᱦᱚᱭ ᱟᱠᱟᱫᱟᱭ, ᱠᱤᱱᱛᱩ ᱚᱱᱟ ᱠᱚᱫᱚ ᱵᱷᱟᱜᱮ ᱴᱷᱤᱠ ᱫᱚ ᱟᱹᱣᱨᱤ ᱵᱤᱞᱤᱜᱼᱟ᱾ ᱟᱨ ᱳᱭ ᱵᱤᱞᱤᱜ ᱠᱟᱱ ᱠᱷᱟᱱ ᱜᱮ ᱡᱚᱛᱚ ᱠᱚ ᱠᱩᱢᱵᱽᱲᱩᱭᱮᱫᱟ, ᱚᱱᱟ ᱦᱚᱛᱮᱡ ᱛᱮ ᱩᱱᱟᱹᱜ ᱵᱷᱟᱜᱮ ᱴᱷᱤᱠ ᱫᱚ ᱵᱟᱝᱞᱮ ᱧᱟᱢ ᱫᱟᱞᱮ᱾ ᱛᱚ ᱡᱟᱠ ᱜᱮ, ᱵᱤᱞᱟᱹᱛᱤ ᱜᱮᱫ ᱰᱟᱱ᱾ ᱟᱨ ᱱᱚᱛᱮ ᱩᱱᱤ ᱵᱷᱟᱭ, ᱩᱱᱠᱩ ᱥᱩᱠᱨᱤ ᱠᱚ ᱜᱤᱛᱤᱡ ᱠᱟᱱ ᱛᱟᱦᱮᱸᱫ ᱠᱚ, ᱠᱤᱱᱛᱩ ᱩᱱᱤ ᱫᱚ ᱥᱮ ᱫᱚᱢᱮ ᱪᱟᱯᱟᱭᱮᱫ ᱠᱚᱣᱟᱭ ᱟᱨ ᱚᱱᱠᱟ ᱞᱟᱜᱟᱭᱮᱫ ᱠᱚᱣᱟᱭ᱾ ᱛᱚ ᱚᱱᱟ ᱦᱚᱛᱮᱡ ᱛᱮ ᱜᱚᱜᱚ ᱠᱟᱹᱴᱤᱡ ᱮ ᱮᱜᱮᱨᱟᱭ ᱠᱟᱱᱟᱭ᱾ ᱮᱜᱮᱨ ᱫᱚ ᱵᱟᱝ, ᱜᱚᱜᱚ ᱥᱟᱞᱟᱜ ᱫᱚᱢᱮ ᱯᱚᱴᱚᱜ ᱜᱮᱭᱟᱭ ᱩᱱᱤ ᱵᱷᱟᱭ, ᱵᱟᱲᱟᱭ ᱯᱮ᱾ ᱟᱯᱮ ᱥᱟᱞᱟᱜ ᱜᱚᱞᱯᱚ ᱜᱚᱞᱯᱚ ᱛᱮᱜᱮ ᱫᱟᱹᱞ ᱫᱚ ᱤᱥᱤᱱᱮᱱ ᱛᱤᱧᱟ᱾ ᱱᱤᱛᱚᱜ ᱫᱚ ᱱᱚᱣᱟᱧ ᱵᱷᱟᱹᱡᱤ ᱜᱚᱫ ᱠᱟᱜᱼᱟᱹᱧ᱾ ᱟᱪᱪᱷᱟ, ᱟᱞᱮ ᱫᱚ ᱵᱷᱟᱹᱡᱤ ᱜᱮᱞᱮ ᱞᱟᱹᱭᱟᱞᱮ, ᱚᱠᱚᱭ ᱚᱠᱟ ᱥᱮᱫ ᱪᱮᱫ ᱯᱮ ᱞᱟᱹᱭᱟ, ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱟᱹᱰᱤ ᱡᱟᱭᱜᱟ ᱨᱮᱫᱚ ᱨᱚᱝ ᱦᱚᱸᱠᱚ ᱞᱟᱹᱭ ᱜᱮᱭᱟ ᱠᱚ᱾ ᱛᱚ ᱡᱟᱠ ᱜᱮ, ᱫᱮᱥ ᱜᱩᱱᱮ ᱵᱷᱮᱥ, ᱨᱟᱡᱟ ᱜᱩᱱᱮ ᱯᱨᱚᱡᱟ᱾ ᱪᱚᱞᱚ, ᱥᱩᱱᱩᱢ ᱮᱢ ᱠᱟᱛᱮ ᱢᱟᱹᱨᱤᱪ ᱤᱧ ᱯᱷᱚᱲᱟᱱ ᱟᱹᱧ, ᱫᱮᱱ ᱤᱧ ᱵᱷᱟᱹᱡᱤᱭᱟᱹᱧ᱾ ᱱᱚᱣᱟ ᱢᱟᱹᱨᱤᱪ ᱫᱚ ᱠᱤᱥᱱᱚ ᱠᱟᱠᱩ ᱛᱟᱠᱚᱧ ᱠᱷᱚᱭ ᱟᱹᱜᱩ ᱠᱟᱜ ᱠᱚᱣᱟ, ᱠᱟᱨᱚᱱ ᱟᱞᱮᱭᱟᱜ ᱫᱚ ᱢᱟᱹᱨᱤᱪ ᱵᱟᱹᱱᱩᱜ ᱛᱟᱞᱮᱭᱟ᱾ ᱴᱚᱢᱮᱴᱳ ᱡᱟᱦᱟᱸᱧ ᱜᱮᱫ ᱟᱠᱟᱫ ᱛᱟᱦᱮᱸᱫ, ᱚᱱᱟᱧ ᱮᱢᱟᱜᱼᱟ᱾ ᱞᱟᱹᱭ ᱟᱠᱚ ᱫᱟᱹᱞ ᱟᱨ ᱴᱚᱢᱮᱴᱳ ᱢᱚᱡᱽ ᱜᱮ ᱡᱩᱴᱤᱜᱼᱟ᱾ ᱟᱨ ᱤᱧ ᱱᱚᱣᱟ ᱫᱟᱹᱞ ᱟᱨ ᱴᱚᱢᱮᱴᱳ ᱩᱛᱩ ᱫᱚᱢᱮᱧ ᱠᱩᱥᱤᱭᱟᱜᱼᱟ ᱤᱧ, ᱢᱤᱫ ᱥᱟᱶᱛᱮ ᱟᱨᱠᱤ᱾ ᱮᱢᱱᱤᱛᱮ ᱴᱚᱢᱮᱴᱳ ᱦᱚᱸ ᱫᱚᱢᱮᱧ ᱠᱩᱥᱤᱭᱟᱜᱼᱟ, ᱫᱟᱹᱞ ᱩᱛᱩ ᱦᱚᱸ ᱫᱚᱢᱮᱧ ᱠᱩᱥᱤᱭᱟᱜᱼᱟ, ᱤᱧᱟᱹᱜ ᱯᱷᱮᱵᱟᱨᱮᱴ ᱠᱟᱱ ᱛᱤᱧᱟᱹ ᱫᱟᱹᱞ ᱩᱛᱩ᱾ ᱛᱚ ᱡᱟᱠ ᱜᱮ, ᱱᱚᱰᱮ ᱴᱚᱢᱮᱴᱳ ᱠᱚᱫᱚ ᱡᱚᱛᱚ ᱥᱮᱫᱽᱫᱚ ᱟᱠᱟᱱ ᱛᱤᱧᱟᱹ᱾ ᱞᱟᱹᱭ ᱟᱠᱚ ᱴᱚᱢᱮᱴᱳ ᱡᱚᱠᱷᱚᱱ ᱩᱛᱩᱭᱟ, ᱩᱱ ᱡᱚᱠᱷᱚᱱ ᱡᱩᱫᱤ ᱵᱩᱞᱩᱝ ᱮᱢ ᱮᱢᱟᱜᱼᱟ ᱥᱮ ᱴᱚᱢᱮᱴᱳ ᱨᱮ, ᱟᱹᱰᱤ ᱪᱟᱬ ᱥᱮᱫᱽᱫᱚ ᱜᱚᱫᱚᱜᱼᱟ ᱴᱚᱢᱮᱴᱳ᱾ ᱛᱚ ᱡᱟᱠ ᱜᱮ, ᱵᱩᱞᱩᱝ ᱤᱧ ᱮᱢ ᱠᱟᱜ ᱛᱮ ᱚᱱᱟᱛᱮ ᱛᱟᱲᱟᱛᱟᱲᱤ ᱥᱮᱫᱽᱫᱚ ᱟᱠᱟᱱ ᱛᱤᱧᱟᱹ᱾ ᱱᱤᱛᱚᱜ ᱥᱟᱥᱟᱝ ᱠᱚ, ᱛᱟᱨᱯᱚᱨᱮ ᱡᱟᱦᱟᱸ ᱢᱚᱥᱞᱟ ᱠᱚ ᱮᱢ, ᱚᱱᱟ ᱠᱚᱧ ᱮᱢ ᱩᱛᱟᱹᱨᱟᱜ ᱠᱟᱹᱱᱟᱹᱧ᱾ ᱟᱨ ᱧᱮᱞ ᱯᱮ ᱪᱮᱫᱠᱟ ᱫᱷᱩᱣᱟᱹᱜ ᱠᱟᱱᱟ᱾ ᱱᱚᱣᱟ ᱥᱟᱦᱟᱱ ᱥᱮ ᱡᱚᱠᱷᱚᱱᱤᱧ ᱩᱥᱠᱩᱨᱟᱜ ᱠᱟᱱᱟ, ᱩᱱ ᱫᱚ ᱫᱚᱢᱮ ᱡᱩᱞᱩᱜ ᱠᱟᱱᱟ, ᱛᱟᱨᱯᱚᱨᱮ ᱵᱟᱠᱷᱟᱱ ᱟᱫᱚ ᱵᱟᱝ ᱡᱩᱞᱩᱜ ᱠᱟᱱᱟ᱾ ᱛᱚ ᱡᱟᱠᱜᱮ, ᱤᱧᱟᱹᱜ ᱫᱟᱹᱞ ᱩᱛᱩ ᱫᱚ ᱯᱨᱟᱭ ᱦᱩᱭ ᱦᱮᱡ ᱠᱟᱱ ᱛᱤᱧᱟᱹ᱾ ᱨᱚᱝ ᱠᱤᱫᱟᱹᱧ, ᱠᱟᱹᱴᱤᱡ ᱦᱟᱸᱜ ᱤᱧ ᱦᱮᱰᱮᱡ ᱦᱚᱪᱚᱣᱟᱜ ᱟᱹᱧ, ᱠᱟᱹᱴᱤᱡ ᱫᱚ ᱵᱟᱝ, ᱠᱟᱹᱴᱤᱡ ᱡᱳᱨ ᱧᱚᱜ ᱤᱧ ᱦᱮᱰᱮᱡ ᱦᱚᱪᱚᱣᱟᱜᱼᱟ, ᱤᱱᱟᱹᱠᱷᱟᱱ ᱫᱚ ᱠᱟᱹᱴᱤᱡ ᱢᱚᱡᱽ ᱧᱚᱜ ᱟᱹᱭᱠᱟᱹᱜᱼᱟ ᱟᱨᱠᱤ, ᱪᱮᱫ ᱤᱧ ᱞᱟᱹᱭᱟ, ᱠᱟᱹᱴᱤᱡ ᱜᱟᱲᱦᱚ ᱧᱚᱜ᱾ ᱟᱨ ᱫᱟᱹᱞ ᱩᱛᱩ ᱨᱮ ᱡᱩᱫᱤ ᱨᱟᱹᱥᱩᱱᱮᱢ ᱮᱢᱟᱜᱼᱟ, ᱛᱚ ᱫᱟᱹᱞ ᱩᱛᱩ ᱨᱮᱱᱟᱜ ᱴᱮᱥᱴ ᱴᱟᱜ ᱮᱠᱫᱚᱢ ᱟᱨᱚ ᱛᱤᱱ ᱜᱩᱱ ᱰᱷᱮᱨᱚᱜᱼᱟ᱾ ᱛᱚ ᱡᱟᱠᱜᱮ, ᱤᱧ ᱫᱚ ᱫᱟᱹᱞ ᱩᱛᱩ ᱨᱮ ᱴᱚᱢᱮᱴᱳ ᱟᱨ ᱨᱟᱹᱥᱩᱱ ᱮᱢ ᱫᱚ ᱫᱚᱢᱮ ᱜᱤᱧ ᱠᱩᱥᱤᱭᱟᱜ ᱟᱹᱧ᱾ ᱚᱠᱚᱭ ᱠᱚ ᱴᱚᱢᱮᱴᱳ, ᱫᱟᱹᱞ ᱟᱨ ᱨᱟᱹᱥᱩᱱ ᱢᱮᱥᱟ ᱩᱛᱩ ᱯᱮ ᱠᱩᱥᱤᱭᱟᱜᱼᱟ ᱯᱮ, ᱠᱚᱢᱮᱱᱴ ᱠᱟᱛᱮ ᱵᱟᱲᱟᱭ ᱦᱚᱪᱚᱧ ᱯᱮ, ᱦᱳᱭ ᱥᱮ᱾ ᱟᱨ ᱤᱧᱟᱹᱜ ᱮᱠᱥᱯᱨᱮᱥᱚᱱ ᱧᱮᱞ ᱛᱮᱜᱮ ᱯᱮ ᱵᱩᱡᱽ ᱫᱟᱲᱮᱭᱟᱜ ᱠᱟᱱᱟ ᱡᱮ ᱴᱷᱤᱠ ᱴᱷᱟᱠ ᱦᱩᱭ ᱠᱟᱱ ᱛᱤᱧᱟᱹ, ᱫᱚᱢᱮ ᱵᱟᱡᱮ ᱫᱚ ᱵᱟᱝ ᱦᱩᱭ ᱠᱟᱱᱟ᱾ ᱟᱪᱪᱷᱟ, ᱢᱤᱫᱴᱟᱝ ᱠᱩᱠᱞᱤ, ᱟᱞᱮ ᱫᱚ ᱠᱤᱱᱛᱩ ᱴᱚᱢᱮᱴᱳ ᱫᱚ ᱱᱚᱛᱮ ᱵᱤᱞᱟᱹᱛᱤ ᱞᱮ ᱢᱮᱛᱟᱜᱼᱟ᱾ ᱟᱯᱮ ᱚᱠᱚᱭ ᱠᱚ ᱚᱠᱟ ᱥᱮᱫ ᱪᱮᱫ ᱯᱮ ᱢᱮᱛᱟᱜᱼᱟ, ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱫᱟᱹᱞ ᱩᱛᱩ ᱫᱚ ᱦᱩᱭ ᱥᱟᱹᱛ ᱟᱠᱟᱱᱟ, ᱱᱤᱛᱚᱜ ᱫᱚ ᱟᱹᱞᱩ ᱯᱳᱥᱛᱚᱧ ᱠᱚᱨᱟᱣ ᱞᱟᱹᱜᱤᱫ, ᱚᱱᱟ ᱦᱚᱛᱮᱡ ᱛᱮ ᱟᱹᱞᱩ ᱵᱩᱞᱩᱝ ᱮᱢ ᱠᱟᱛᱮ ᱤᱧ ᱥᱮᱫᱚᱭᱮᱫᱟᱹᱧ᱾ ᱟᱨ ᱤᱧ ᱫᱚ ᱯᱳᱥᱛᱚ ᱩᱛᱩ ᱵᱟᱹᱧ ᱵᱟᱲᱟᱭᱟ, ᱚᱱᱟ ᱦᱚᱛᱮᱡ ᱛᱮ ᱚᱱᱟ ᱫᱚ ᱦᱟᱸᱜ ᱜᱚᱜᱚ ᱜᱮᱭ ᱩᱛᱩᱭᱟ᱾ ᱤᱧ ᱱᱮᱛᱟᱨ ᱫᱟᱠᱟ ᱩᱛᱩ ᱤᱥᱤᱱ ᱤᱥᱤᱱ ᱛᱤᱧ ᱨᱤᱭᱮᱞᱟᱭᱤᱡᱽ ᱮᱫᱟ ᱡᱮ ᱮᱠᱞᱟ ᱛᱮ ᱫᱟᱠᱟ ᱩᱛᱩ ᱤᱥᱤᱱ ᱫᱚ ᱟᱹᱰᱤ ᱠᱚᱴᱷᱤᱱ ᱜᱮᱭᱟ᱾ ᱠᱟᱨᱚᱱ ᱦᱟᱱᱟ ᱟᱹᱜᱩᱭ ᱢᱮ, ᱱᱚᱣᱟ ᱟᱹᱜᱩᱭ ᱢᱮ, ᱦᱟᱱᱟ ᱥᱩᱨ ᱢᱮ, ᱱᱚᱣᱟ ᱥᱩᱨ ᱢᱮ, ᱢᱟᱱᱮ ᱚᱱᱟ ᱠᱚ ᱥᱩᱨ ᱛᱮᱜᱮᱢ ᱦᱤᱢᱥᱤᱢᱚᱜᱼᱟ᱾ ᱛᱚ ᱡᱟᱠᱜᱮ, ᱱᱚᱰᱮ ᱜᱚᱜᱚ ᱟᱹᱞᱩ ᱯᱳᱥᱛᱚᱭ ᱩᱛᱩᱭᱮᱫᱟ᱾ ᱜᱚᱜᱚᱣᱟᱜ ᱩᱛᱩ ᱫᱚ ᱟᱹᱰᱤ ᱥᱟᱫᱷᱟᱨᱚᱱ, ᱵᱩᱡᱽ ᱫᱟᱯᱮ? ᱥᱩᱱᱩᱢᱮ ᱮᱢ ᱠᱮᱫᱟ, ᱚᱱᱟᱨᱮ ᱟᱹᱞᱩ ᱡᱚᱛᱚᱭ ᱰᱷᱟᱞᱟᱣ ᱠᱮᱫᱟᱭ, ᱥᱟᱥᱟᱝ ᱮ ᱮᱢ ᱠᱮᱫᱟᱭ, ᱵᱮᱥ᱾ ᱛᱟᱨᱯᱚᱨᱮ ᱯᱳᱥᱛᱚᱭ ᱰᱷᱟᱞᱟᱣ ᱠᱟᱛᱮ ᱫᱟᱜ ᱮ ᱮᱢᱟᱣᱟᱫᱟ, ᱪᱟᱵᱟᱭᱮᱱᱟ᱾ ᱟᱨ ᱜᱚᱜᱚ ᱫᱚ ᱥᱮ ᱡᱚᱛᱚ ᱩᱛᱩ ᱨᱮᱜᱮ ᱥᱟᱥᱟᱝ ᱮ ᱮᱢᱟᱜᱼᱟ᱾ ᱩᱱᱤ ᱡᱩᱫᱤ ᱯᱟᱞᱚᱝ ᱥᱟᱠ ᱦᱚᱸᱭ ᱵᱷᱟᱹᱡᱤᱭᱟ ᱥᱮ, ᱚᱱᱟ ᱨᱮᱦᱚᱸ ᱥᱟᱥᱟᱝ ᱮ ᱮᱢᱟᱜᱼᱟ᱾ ᱟᱨ ᱧᱮᱞ ᱫᱟᱯᱮ ᱛᱚ, ᱯᱷᱚᱴ ᱢᱮᱱᱛᱮ ᱩᱛᱩ ᱦᱩᱭ ᱥᱟᱹᱛ ᱮᱱᱟ᱾ ᱛᱚ ᱪᱚᱞᱚ, ᱤᱧ ᱫᱚ ᱠᱟᱹᱴᱤᱡ ᱫᱟᱠᱟᱧ ᱪᱚᱸᱫᱟ ᱠᱟᱜ ᱟᱹᱧ, ᱛᱟᱨᱯᱚᱨᱮ ᱛᱩᱯᱩᱱᱤᱧ ᱪᱟᱞᱟᱜᱼᱟ ᱟᱨ ᱜᱚᱜᱚ ᱫᱟᱠᱟᱭ ᱤᱥᱤᱱᱟ᱾ ᱜᱚᱜᱚ ᱫᱟᱠᱟᱭ ᱪᱚᱸᱫᱟ ᱟᱠᱟᱫᱟ ᱟᱨ ᱤᱧ ᱫᱚᱧ ᱛᱩᱯᱩ ᱦᱮᱡ ᱮᱱᱟᱹᱧ᱾ ᱟᱫᱚ ᱠᱟᱹᱴᱤᱡ ᱵᱟᱲᱜᱮ ᱥᱮᱫ ᱤᱧ ᱦᱮᱡ ᱠᱟᱹᱱᱟᱹᱧ᱾ ᱵᱷᱟᱹᱵᱤᱭᱮᱫᱟᱹᱧ ᱠᱟᱹᱴᱤᱡ ᱵᱤᱞᱟᱹᱛᱤ ᱟᱨ ᱫᱷᱩᱱᱤᱭᱟᱹ ᱥᱟᱠᱟᱢ ᱨᱮᱱᱟᱜ ᱪᱟᱴᱱᱤᱧ ᱡᱩᱛᱟ᱾ ᱛᱚ ᱚᱱᱟ ᱞᱟᱹᱜᱤᱫ ᱤᱧ ᱦᱮᱡ ᱠᱟᱹᱱᱟᱹᱧ᱾ ᱟᱫᱚ ᱚᱵᱚᱥᱛᱷᱟ ᱫᱚ ᱠᱷᱩᱵ ᱠᱷᱟᱨᱟᱯ᱾ ᱱᱚᱜᱼᱚᱭ ᱛᱟᱦᱞᱮ ᱵᱟᱲᱜᱮ ᱨᱮᱱᱟᱜ ᱚᱵᱚᱥᱛᱷᱟ᱾ ᱚᱸᱰᱮ ᱫᱷᱩᱱᱤᱭᱟᱹ ᱥᱟᱠᱟᱢ ᱛᱟᱦᱮᱸ ᱠᱟᱱᱟ, ᱟᱫᱚ ᱡᱚᱛᱚ ᱨᱚᱦᱚᱲ ᱪᱟᱵᱟᱣ ᱠᱟᱱᱟ᱾ ᱫᱟᱜ ᱮᱢ ᱤᱫᱤᱭᱟᱜ ᱠᱷᱟᱡ ᱫᱚ ᱦᱚᱭᱛᱳ ᱴᱷᱤᱠ ᱜᱮᱭᱟ, ᱟᱫᱚ ᱚᱠᱚᱭ ᱫᱟᱜ ᱮᱢᱟᱜᱼᱟ, ᱡᱚᱛᱚ ᱚᱱᱠᱟ ᱠᱟᱱᱟ᱾ ᱱᱚᱣᱟ ᱠᱚᱨᱮ ᱴᱚᱢᱮᱴᱳ ᱠᱚ, ᱴᱚᱢᱮᱴᱳ ᱫᱚ ᱯᱨᱚᱪᱩᱨ ᱵᱤᱞᱤ ᱠᱟᱱᱟ, ᱢᱟᱱᱮ ᱥᱚᱨᱤ, ᱡᱚ ᱠᱟᱱᱟ᱾ ᱟᱫᱚ ᱜᱚᱜᱚᱭ ᱢᱮᱛᱟᱫᱤᱧᱟ ᱡᱮ ᱡᱩᱫᱤ ᱚᱱᱠᱟᱱᱟᱜ ᱴᱚᱢᱮᱴᱳᱢ ᱧᱟᱢᱟ ᱡᱟᱦᱟᱸ ᱠᱚᱫᱚ ᱩᱛᱩ ᱜᱟᱱᱚᱜᱼᱟ, ᱚᱱᱟ ᱫᱚᱢ ᱛᱩᱫ ᱟᱹᱜᱩ ᱛᱚᱨᱟ ᱠᱟᱜᱼᱟ᱾ ᱟᱭ ᱢᱤᱱ, ᱪᱮᱫ ᱤᱧ ᱞᱟᱹᱭᱟ, ᱛᱩᱞᱟᱹᱣ ᱟᱹᱜᱩᱭᱟᱢ, ᱜᱚᱫ ᱟᱹᱜᱩᱭᱟᱢ᱾ ᱠᱟᱛᱷᱟ ᱵᱟᱹᱧ ᱫᱤᱥᱟᱹᱭᱮᱫᱟ᱾ ᱟᱨ ᱜᱚᱜᱚᱭ ᱞᱟᱹᱭᱫᱟ ᱵᱮᱸᱜᱟᱲ ᱡᱚ ᱠᱟᱱ ᱛᱟᱦᱮᱸ, ᱚᱱᱟ ᱫᱚ ᱚᱠᱚᱭ ᱪᱚᱠᱚ ᱠᱩᱢᱵᱽᱲᱩ ᱠᱟᱫᱟ ᱠᱚ᱾ ᱦᱟᱭ ᱪᱟᱸᱫᱚ᱾ ᱦᱮᱸ, ᱟᱫᱚᱢ ᱪᱤᱠᱟᱹᱭᱟ? ᱟᱨ ᱚᱱᱟ ᱠᱚᱨᱮ ᱯᱮᱸᱭᱟᱡᱽ ᱮ ᱪᱟᱥ ᱠᱟᱫᱟ ᱠᱚ, ᱦᱟᱱᱮ ᱠᱚᱭᱚᱜ ᱛᱟᱭ ᱯᱮ, ᱚᱸᱰᱮ ᱱᱚᱣᱟ ᱠᱚᱨᱮ᱾ ᱢᱟᱱᱮ ᱟᱹᱰᱤ ᱪᱟᱹᱥᱤᱵᱟᱹᱥᱤ ᱦᱚᱲ᱾ ᱛᱚ ᱪᱚᱞᱚ ᱫᱷᱩᱱᱤᱭᱟᱹ ᱥᱟᱠᱟᱢ ᱛᱤᱭᱳᱜ ᱦᱩᱭ ᱞᱮᱱ ᱜᱮ, ᱟᱭ ᱢᱤᱱ, ᱫᱷᱩᱱᱤᱭᱟᱹ ᱥᱟᱠᱟᱢ ᱛᱩᱫ ᱦᱩᱭ ᱞᱮᱱ ᱜᱮ᱾ ᱛᱚ ᱱᱚᱜᱼᱚᱭ ᱡᱚᱛᱚ ᱮᱠᱫᱚᱢᱤᱧ ᱮᱢ ᱥᱟᱹᱛ ᱟᱠᱟᱫᱟ ᱢᱤᱫ ᱥᱟᱶᱛᱮ, ᱢᱟᱹᱨᱤᱪ ᱠᱚ, ᱨᱟᱹᱥᱩᱱ ᱠᱚ, ᱴᱚᱢᱮᱴᱳ ᱠᱚ ᱜᱮᱫ ᱠᱟᱛᱮᱧ ᱮᱢ ᱟᱠᱟᱫᱟ, ᱟᱨ ᱦᱩᱭᱩᱜ ᱠᱟᱱᱟ ᱫᱷᱩᱱᱤᱭᱟᱹ ᱥᱟᱠᱟᱢ᱾ ᱛᱚ ᱪᱚᱞᱚ, ᱱᱚᱣᱟ ᱫᱚ ᱡᱚᱛᱚ ᱱᱤᱛᱚᱜ ᱫᱚ ᱢᱤᱠᱥ ᱦᱩᱭ ᱞᱮᱱ ᱜᱮ᱾ ᱧᱮᱞ ᱯᱮ, ᱦᱩᱭ ᱠᱟᱱᱟ ᱚᱱᱠᱟ, ᱴᱷᱤᱠ ᱜᱮᱭᱟ, ᱦᱮᱸ ᱵᱟᱝ ᱥᱮ? ᱟᱫᱚ ᱛᱤᱱᱟᱹᱜ ᱵᱷᱟᱜᱮᱢ ᱧᱟᱢᱟ, ᱵᱷᱟᱜᱮ ᱜᱮ ᱥᱤᱵᱤᱞ ᱠᱟᱱᱟ ᱠᱤᱱᱛᱩ᱾ ᱪᱮᱫᱠᱟ ᱦᱚᱯᱚᱱ, ᱩᱛᱩ ᱪᱮᱫᱠᱟ ᱥᱤᱵᱤᱞ ᱠᱟᱱᱟ ᱦᱚᱯᱚᱱ? ᱵᱷᱟᱜᱮ᱾ ᱛᱟᱲᱟᱢ ᱠᱟᱹᱫᱟᱹᱧ ᱛᱚ᱾ ᱡᱚᱢ ᱠᱚ ᱦᱩᱭ ᱵᱟᱲᱟᱭᱮᱱᱟ, ᱟᱫᱚ ᱱᱤᱛᱚᱜ ᱫᱚ ᱜᱩᱯᱤ ᱪᱟᱞᱟᱜ ᱦᱩᱭᱩᱜᱼᱟ᱾ ᱟᱨ ᱱᱚᱜᱼᱚᱭ ᱩᱞ ᱵᱟᱦᱟ, ᱵᱟᱯ ᱨᱮ, ᱦᱚᱯᱚᱱ ᱦᱚᱯᱚᱱ ᱫᱟᱨᱮ ᱨᱮ ᱪᱮᱫ ᱛᱮᱲᱮ ᱫᱚᱯᱮ ᱛᱷᱮᱲᱮ ᱫᱚᱯᱮ ᱵᱟᱦᱟ ᱠᱟᱱᱟ᱾ ᱱᱤᱭᱟᱹ ᱵᱟᱨ ᱫᱚ ᱜᱚᱴᱟ ᱜᱮ ᱟᱹᱰᱤ ᱡᱳᱨ ᱜᱮ ᱵᱟᱦᱟ ᱠᱟᱱᱟ᱾ ᱦᱟᱱᱟᱴᱟᱜ ᱫᱟᱨᱮ ᱨᱮᱦᱚᱸ ᱯᱨᱚᱪᱩᱨ ᱵᱟᱦᱟ ᱠᱟᱱᱟ, ᱚᱱᱟ ᱦᱚᱯᱚᱱ ᱦᱚᱯᱚᱱ ᱫᱟᱨᱮ ᱨᱮ, ᱚᱱᱟ ᱨᱮᱦᱚᱸ ᱯᱨᱚᱪᱩᱨ ᱵᱟᱦᱟ ᱠᱟᱱᱟ, ᱠᱤᱱᱛᱩ ᱟᱞᱮᱭᱟᱜ ᱨᱮᱫᱚ ᱵᱟᱝ ᱵᱟᱦᱟ ᱠᱟᱱᱟ᱾ ᱟᱞᱮᱭᱟᱜ ᱨᱮᱫᱚ ᱥᱩᱫᱷᱩ ᱥᱟᱠᱟᱢ ᱜᱮ ᱥᱟᱜᱮᱱ ᱟᱠᱟᱱᱟ᱾ ᱵᱷᱟᱭ, ᱫᱩᱠᱠᱷᱚᱧ ᱧᱟᱢ ᱠᱮᱫᱟ᱾ ᱟᱞᱮᱭᱟᱜ ᱨᱮᱫᱚ ᱵᱟᱝ ᱵᱟᱦᱟ ᱠᱟᱱᱟ ᱢᱤᱫᱴᱟᱝ ᱦᱚᱸ, ᱫᱟᱭᱟ ᱜᱮ᱾ ᱮ ᱛᱚᱢ, ᱤᱧ ᱜᱚᱜᱚ ᱫᱚ ᱚᱠᱟᱭᱮᱱᱟᱭ ᱱᱟ? ᱡᱟᱹᱱᱩᱢᱮᱢ ᱥᱤᱵᱤᱞ ᱠᱟᱱᱟ ᱡᱟᱹᱱᱩᱢ? ᱪᱷᱤ᱾ ᱢᱟ! ᱳ ᱢᱟ! ᱚᱸᱰᱮ ᱛᱤᱸᱜᱩ ᱠᱟᱱᱟᱭ, ᱵᱟᱭ ᱜᱚᱝᱤᱧ ᱠᱟᱱᱟ᱾ ᱤᱧ ᱜᱚᱜᱚ ᱪᱮᱫᱠᱟ ᱧᱮᱞᱚᱜ᱾ ᱟᱯᱷᱴᱟᱨ ᱮ ᱞᱚᱝ ᱴᱟᱭᱤᱢ ᱜᱩᱯᱤᱧ ᱦᱮᱡ ᱠᱟᱱᱟ᱾ ᱭᱮᱥ᱾ ᱫᱮᱢ, ᱡᱚᱛᱚ ᱦᱚᱲ ᱠᱚ ᱧᱮᱞᱚᱜ ᱠᱟᱱᱟ, ᱚᱱᱟᱛᱮ ᱤᱧ ᱫᱚ ᱟᱞᱚᱢ ᱧᱮᱞᱤᱧᱟ᱾ ᱪᱮᱫ ᱞᱮᱠᱟ ᱜᱚᱜᱚ ᱠᱚ ᱵᱟᱢ ᱧᱮᱞ ᱛᱤᱧᱟᱹ? ᱡᱩᱛ ᱢᱮ, ᱛᱩᱞᱟᱹᱣ ᱠᱮᱫ ᱢᱮᱭᱟᱭ ᱛᱚ᱾ ᱦᱮᱸ, ᱪᱤᱠᱟᱹᱭᱮᱫ ᱪᱚ ᱚᱱᱟ, ᱚᱱᱟᱛᱮ ᱮᱱᱟᱝ ᱠᱚ ᱦᱟᱸᱰᱮ ᱠᱷᱚᱱ ᱢᱮᱱᱟᱭ ᱠᱟᱱᱟ, ᱢᱮᱱᱫᱟ, "ᱤᱧ ᱥᱮᱫ ᱫᱚ ᱟᱞᱚᱢ ᱥᱟᱢᱟᱝᱟ᱾" ᱵᱟᱢ ᱧᱮᱞᱮ ᱠᱮᱭᱟ, ᱪᱟᱦᱟᱵ ᱚᱠᱟ ᱞᱮᱠᱟ ᱧᱮᱞᱚᱜ ᱠᱟᱱᱟ᱾ ᱢᱟ, ᱟᱫᱚ ᱜᱚᱡ ᱵᱟᱲᱟ ᱞᱮᱱᱠᱷᱟᱱ ᱱᱚᱣᱟ ᱜᱮᱞᱮ ᱧᱮᱞ ᱵᱟᱲᱟ ᱛᱟᱢᱟ ᱥᱮ᱾ ᱦᱳᱭ, ᱱᱩᱭ ᱫᱚ ᱧᱮᱞᱚᱜ ᱠᱟᱱᱟ᱾ ᱦᱮᱸ, ᱟᱹᱰᱤ ᱡᱩᱞᱩᱜ ᱤᱧ ᱧᱮᱞᱚᱜ ᱠᱟᱱᱟ, ᱫᱷᱟᱹᱫᱽᱨᱤ ᱯᱟᱫᱽᱨᱤ᱾ ᱵᱟᱭ, ᱢᱮᱫ ᱦᱚᱸ ᱫᱚ ᱵᱟᱭ, ᱤᱭᱟᱹ ᱫᱚ ᱵᱟᱭ ᱧᱮᱞᱚᱜ ᱠᱟᱱ ᱛᱟᱭᱟ, ᱚᱱᱠᱟ ᱜᱮ ᱟᱲᱟᱜ ᱠᱟᱛᱟᱭ ᱢᱮ᱾ ᱵᱟᱠᱷᱟᱱ ᱫᱚ ᱪᱮᱫ? ᱟᱲᱟᱜ ᱠᱟᱭ ᱢᱮ᱾ ᱟᱲᱟᱜ ᱠᱟᱭ ᱢᱮ, ᱱᱩᱭ ᱜᱚᱡ ᱠᱟᱱᱟᱭ᱾ ᱤᱧ ᱦᱟᱛᱚᱢ, ᱤᱧ ᱜᱚᱜᱚ ᱫᱚ ᱟᱫᱚ ᱪᱮᱫᱟᱜ, ᱤᱧ ᱫᱚ ᱪᱮᱫᱟᱜ ᱤᱧ ᱜᱚᱡ ᱠᱟᱱᱟ? ᱤᱧ ᱦᱟᱛᱚᱢ ᱠᱟᱱᱟᱭ, ᱤᱧ ᱜᱚᱜᱚ ᱫᱚ ᱯᱩᱛᱩᱞᱮ ᱢᱮᱛᱟᱣᱟᱭᱟ, ᱦᱚᱯᱚᱱ ᱦᱚᱯᱚᱱ ᱜᱮ, ᱟᱫᱚ ᱚᱱᱟᱛᱮ ᱯᱩᱛᱩᱞ᱾ ᱤᱧ ᱜᱚᱜᱚᱭ ᱞᱟᱹᱭ ᱞᱮᱫᱟ ᱡᱮ ᱰᱟᱝᱨᱤ ᱵᱟᱹᱠᱤᱱ ᱫᱟᱹᱲ ᱵᱟᱲᱟᱭᱟ, ᱡᱟᱦᱟᱸ ᱨᱮᱢ ᱫᱚᱦᱚ ᱠᱟᱠᱚᱣᱟ ᱚᱸᱰᱮ ᱜᱮᱠᱚ ᱟᱹᱛᱤᱧᱟ ᱠᱚ ᱦᱟᱸᱜ ᱮᱠᱫᱚᱢ᱾ ᱟᱨ ᱱᱚᱸᱰᱮ ᱢᱟ ᱧᱮᱞᱮᱫᱟ ᱵᱤᱯᱚᱨᱤᱛ, ᱯᱩᱨᱟᱹ ᱜᱟᱹᱭ ᱢᱟ ᱦᱟᱱᱛᱮᱜ ᱠᱟᱱᱟᱭ, ᱱᱟᱛᱮᱜ ᱠᱟᱱᱟᱭ, ᱦᱟᱱᱟ ᱟᱲᱮ ᱠᱷᱚᱱ ᱱᱚᱣᱟ ᱟᱲᱮ, ᱱᱚᱣᱟ ᱟᱲᱮ ᱠᱷᱚᱱ ᱦᱟᱱᱟ ᱟᱲᱮ᱾ ᱦᱤᱢᱥᱤᱢ ᱪᱟᱵᱟ ᱠᱟᱫᱤᱧᱟᱭ ᱛᱟᱲᱟᱢ ᱛᱟᱲᱟᱢ ᱛᱮ᱾ ᱚᱱᱛᱮ ᱨᱤᱧ ᱫᱩᱲᱩᱵ ᱠᱚᱜᱼᱟ᱾ ᱦᱟᱱᱮ ᱚᱱᱛᱮ ᱨᱮ ᱢᱮᱱᱟᱭᱟ ᱜᱟᱹᱭ᱾ ᱚᱠᱟᱭᱮᱱᱟᱭ? ᱚᱱᱟ ᱚᱱᱛᱮ ᱨᱮ ᱛᱟᱦᱮᱸ ᱠᱟᱱ ᱫᱚᱭ᱾ ᱜᱚᱴᱟ ᱮᱠᱫᱚᱢ ᱥᱟᱠᱟᱢ ᱧᱩᱨᱦᱩ ᱪᱟᱵᱟ ᱟᱠᱟᱱᱟ ᱥᱮ, ᱟᱫᱚ ᱫᱟᱭᱟ ᱜᱮ ᱢᱤᱰᱞᱩᱝ ᱜᱮ ᱟᱹᱭᱠᱟᱹᱜᱼᱟ, ᱮᱠᱫᱚᱢ ᱜᱚᱥᱚ ᱜᱮ᱾ ᱫᱟᱨᱮ ᱠᱚ ᱜᱚᱥᱚ ᱜᱮ ᱧᱮᱞᱚᱜᱼᱟ, ᱟᱫᱚ ᱱᱤᱡᱮᱨᱟᱜ ᱢᱮᱫᱦᱟ ᱦᱚᱸ ᱟᱫᱚ ᱜᱚᱥᱚ ᱜᱮ ᱧᱮᱞᱚᱜᱼᱟ᱾ ᱜᱚᱴᱟ ᱜᱮ ᱥᱮ ᱱᱤᱛᱚᱜ ᱫᱚ ᱨᱚᱦᱚᱲ ᱪᱟᱵᱟ ᱟᱠᱟᱱᱟ ᱮᱠᱫᱚᱢ᱾ ᱠᱷᱮᱛ ᱠᱚᱯᱮ ᱧᱮᱞ ᱞᱮᱠᱷᱟᱱ ᱥᱮ ᱫᱟᱭᱟ ᱜᱮ ᱯᱟᱲᱟᱜ ᱟᱠᱟᱱᱟ᱾ ᱡᱮᱦᱮᱛᱩ ᱟᱞᱮ ᱫᱚ ᱯᱩᱨᱩᱞᱤᱭᱟᱹ ᱠᱟᱱᱟᱞᱮ, ᱚᱱᱟ ᱦᱚᱛᱮᱡ ᱛᱮ ᱮᱠᱴᱩ ᱠᱷᱚᱨᱟ ᱢᱟ ᱡᱟᱹᱥᱛᱤ ᱜᱮ ᱢᱮᱱᱟᱜᱼᱟ᱾ ᱛᱚ ᱚᱱᱠᱟ ᱫᱟᱜ ᱨᱮᱱᱟᱜ ᱦᱚᱸ ᱢᱟᱱᱮ ᱪᱮᱫ ᱤᱧ ᱞᱟᱹᱭᱟ, ᱜᱟᱹᱰᱭᱟᱹ ᱠᱚᱦᱚᱸ ᱟᱸᱡᱮᱫ ᱪᱟᱵᱟᱜ ᱠᱟᱱᱟ, ᱠᱷᱩᱵ ᱮᱠᱴᱟ ᱫᱟᱜ ᱵᱟᱹᱱᱩᱜᱼᱟ ᱜᱟᱹᱰᱭᱟᱹ ᱨᱮ᱾ ᱠᱚᱞ ᱠᱚᱦᱚᱸ ᱵᱟᱹᱭ ᱵᱟᱹᱭ ᱛᱮ ᱦᱟᱸᱜ ᱫᱚ ᱵᱟᱹᱲᱤᱡ ᱪᱟᱞᱟᱜᱼᱟ ᱦᱟᱸᱜ᱾ ᱛᱤᱱᱟᱹᱜ ᱥᱤᱛᱩᱝ ᱦᱟᱸᱜ ᱦᱤᱡᱩᱜᱼᱟ, ᱩᱱᱟᱹᱜ ᱠᱚᱞ ᱠᱚ ᱵᱟᱹᱲᱤᱡᱚᱜ ᱛᱟᱞᱮᱭᱟ, ᱢᱟᱱᱮ ᱫᱟᱜ ᱠᱚ ᱞᱟᱛᱟᱨ ᱪᱟᱞᱟᱜᱼᱟ᱾ ᱛᱚ ᱡᱩᱫᱤ ᱡᱟᱹᱥᱛᱤ ᱰᱷᱮᱠᱚᱡ ᱦᱩᱭᱩᱜᱼᱟ, ᱟᱫᱚ ᱵᱟᱹᱲᱤᱡ ᱮᱱ ᱜᱮ᱾ ᱟᱨ ᱧᱮᱞ ᱯᱮ ᱪᱮᱫᱠᱟ ᱯᱟᱲᱟᱜ ᱠᱟᱱᱟ ᱮᱠᱫᱚᱢ ᱯᱩᱨᱟᱹ ᱯᱤᱴᱤᱥ ᱯᱟᱴᱟᱥ ᱯᱤᱴᱤᱥ ᱯᱟᱴᱟᱥ ᱯᱟᱲᱟᱜ ᱪᱟᱵᱟ᱾ ᱚᱱᱟ ᱠᱚᱛᱮ ᱥᱮᱫᱟᱭ ᱥᱮ ᱫᱚᱢᱮ ᱯᱤᱴᱷᱟᱹ ᱞᱮ ᱡᱩᱛ ᱛᱟᱦᱮᱸᱫ, ᱢᱟᱱᱮ ᱪᱚᱠᱞᱟᱜ ᱪᱚᱠᱞᱟᱜ ᱪᱷᱟᱲᱟᱜ ᱛᱟᱦᱮᱸᱫ ᱥᱮ, ᱟᱫᱚ ᱚᱱᱟ ᱦᱚᱛᱮᱡ ᱛᱮ ᱱᱚᱝᱠᱟ ᱚᱱᱟ ᱠᱚᱛᱮ ᱯᱤᱴᱷᱟᱹ ᱠᱚ ᱡᱩᱛ ᱦᱩᱭᱩᱜ ᱛᱟᱦᱮᱸᱫ ᱫᱚᱢᱮ᱾ ᱚᱠᱚᱭ ᱠᱚ ᱱᱚᱝᱠᱟ ᱯᱤᱴᱷᱟᱹ ᱯᱮ ᱡᱩᱛ ᱠᱟᱫᱟ, ᱠᱚᱢᱮᱱᱴ ᱯᱮ, ᱦᱳᱭ ᱥᱮ᱾ ᱟᱞᱮ ᱫᱚ ᱯᱨᱚᱪᱩᱨ ᱞᱮ ᱡᱩᱛ ᱛᱟᱦᱮᱸᱫ ᱞᱮ, ᱱᱚᱝᱠᱟ ᱜᱩᱯᱤ ᱞᱮ ᱦᱤᱡᱩᱜ ᱛᱟᱦᱮᱸᱫ, ᱠᱟᱵᱟᱰᱤ ᱞᱮ ᱠᱷᱮᱞᱳᱜ ᱛᱟᱦᱮᱸᱫ ᱞᱮ, ᱫᱟᱠᱟ ᱩᱛᱩ ᱞᱮ ᱠᱷᱮᱞᱳᱜ ᱛᱟᱦᱮᱸᱫ ᱞᱮ, ᱵᱤᱥᱟᱞ ᱢᱚᱡᱟ ᱦᱩᱭᱩᱜ ᱛᱟᱦᱮᱸᱫ᱾ ᱟᱨ ᱱᱚᱜᱼᱚᱭ ᱱᱚᱸᱰᱮ ᱫᱚ ᱛᱩᱲᱤ ᱠᱚᱠᱚ ᱪᱟᱥ ᱞᱮᱫᱟ ᱠᱚ ᱱᱚᱸᱰᱮ, ᱛᱟᱨᱯᱚᱨᱮ ᱚᱱᱟ ᱞᱟᱛᱟᱨ ᱠᱷᱮᱛ ᱨᱮ ᱚᱱᱟ ᱠᱚᱨᱮ ᱛᱩᱲᱤ ᱠᱚᱠᱚ ᱪᱟᱥ ᱞᱮᱫᱟ, ᱚᱱᱟ ᱠᱚᱫᱚ ᱡᱚᱛᱚ ᱠᱚ ᱤᱨ ᱠᱟᱫᱟ ᱠᱚ, ᱤᱨ ᱠᱟᱛᱮ ᱟᱫᱚ ᱚᱱᱠᱟ ᱠᱚ ᱵᱟᱹᱜᱤ ᱦᱚᱴᱚ ᱠᱟᱫᱟ ᱠᱚ᱾ ᱮᱠᱫᱚᱢ ᱱᱚᱣᱟ ᱠᱚ ᱡᱩᱫᱤ ᱢᱤᱫ ᱫᱷᱟᱣ ᱡᱟᱸᱜᱟ ᱨᱮ ᱵᱚᱞᱚᱜᱼᱟ ᱥᱮ, ᱫᱚᱢᱮ ᱵᱤᱥᱟᱠᱛᱚ ᱜᱮᱭᱟ ᱞᱟᱹᱭᱟᱠᱚ᱾ ᱡᱚᱫᱤᱭᱳ ᱛᱤᱥ ᱦᱚᱸ ᱵᱟᱝ ᱦᱩᱭ ᱵᱟᱲᱟ ᱟᱠᱟᱱ ᱛᱤᱧᱟᱹ ᱪᱮᱫ ᱦᱚᱸ᱾ ᱚᱠᱚᱭᱴᱟᱜ ᱢᱟᱨᱟᱝ ᱠᱟᱱᱟ ᱵᱤᱱ, ᱚᱠᱚᱭᱴᱟᱜ ᱠᱟᱹᱴᱤᱡ ᱜᱮᱭᱟ ᱵᱤᱱ? ᱦᱮᱸ? ᱤᱧ ᱫᱚ ᱦᱚᱯᱚᱱ᱾ ᱟᱨ ᱱᱩᱭ ᱫᱚ ᱢᱟᱨᱟᱝ? ᱦᱮᱸ᱾ ᱦᱮᱸ? ᱟᱢᱟᱜ ᱪᱮᱫ ᱛᱟᱢ ᱧᱩᱛᱩᱢ? ᱞᱟᱞᱤ᱾ ᱟᱢᱟᱜ ᱫᱚ ᱞᱟᱞᱤ? ᱞᱟᱞᱤ ᱥᱮ ᱨᱟᱞᱤ? ᱟᱨ ᱟᱢᱟᱜ ᱫᱚ? ᱥᱤᱨᱟᱞᱤ᱾ ᱪᱷᱮᱭᱟᱨᱤ? ᱥᱮᱨᱟᱞᱤ? ᱟᱢᱟᱜ ᱫᱚ ᱨᱟᱞᱤ, ᱟᱢᱟᱜ ᱫᱚ ᱥᱮᱨᱟᱞᱤ᱾ ᱵᱷᱟᱜᱮ᱾ ᱜᱩᱯᱤ ᱫᱟᱲᱮᱭᱟᱠᱚ ᱠᱟᱱᱟ ᱵᱤᱱ ᱰᱟᱝᱨᱤ? ᱦᱮᱸ᱾ ᱫᱟᱫᱟᱭ ᱫᱟᱞᱮᱫ ᱵᱤᱱᱟ? ᱮᱜᱮᱨᱮᱫ ᱵᱤᱱᱟ? ᱵᱟᱵᱤᱱ ᱞᱟᱹᱭᱫᱟ᱾ ᱤᱧ ᱰᱟᱝᱨᱤ ᱜᱩᱯᱤ ᱠᱟᱛᱮᱧ ᱦᱮᱡ ᱮᱱᱟᱹᱧ, ᱠᱷᱟᱹᱲ ᱠᱮᱫ ᱠᱚᱣᱟᱹᱧ, ᱛᱚᱞ ᱠᱮᱫ ᱠᱚᱣᱟᱹᱧ, ᱟᱨ ᱧᱮᱞᱮᱫ ᱠᱚᱣᱟᱹᱧ ᱱᱤᱛᱚᱜ ᱦᱚᱸ ᱜᱚᱜᱚ ᱛᱟᱠᱚ ᱠᱚ ᱠᱟᱹᱢᱤ ᱠᱟᱱ ᱜᱮᱭᱟ᱾ ᱦᱟᱱᱮ ᱥᱮᱛᱟᱜ ᱠᱷᱚᱱᱟᱜ ᱠᱚ ᱫᱷᱩᱨᱟᱹᱣ ᱠᱟᱱᱟ ᱠᱚ, ᱮᱠᱷᱚᱱ ᱦᱚᱸᱠᱚ ᱠᱟᱹᱢᱤ ᱠᱟᱱ ᱜᱮᱭᱟ᱾ ᱟᱨ ᱱᱚᱛᱮ ᱫᱤᱫᱤ ᱦᱚᱸᱭ ᱦᱮᱡ ᱟᱠᱟᱱᱟ ᱯᱨᱳᱜᱨᱟᱢ ᱠᱷᱚᱱ, ᱦᱚᱞᱟ ᱯᱨᱳᱜᱨᱟᱢ ᱛᱟᱦᱮᱸ ᱠᱟᱱ ᱛᱟᱭᱟ, ᱛᱮᱦᱮᱧ ᱮ ᱨᱩᱣᱟᱹᱲ ᱠᱟᱱᱟᱭ᱾ ᱦᱟᱛᱚᱢ ᱛᱟᱠᱚ ᱴᱷᱮᱱᱮ ᱛᱟᱦᱮᱸ ᱠᱟᱱᱟᱭ ᱫᱤᱱᱚᱢᱟᱱ ᱫᱚ, ᱚᱸᱰᱮ ᱡᱚᱢ ᱵᱟᱲᱟ ᱠᱟᱛᱮ ᱛᱮᱦᱮᱧ ᱱᱤᱛᱚᱜ ᱨᱩᱣᱟᱹᱲ ᱮᱱᱟᱭ᱾ ᱟᱨ ᱵᱟᱲᱟᱭ ᱯᱮ, ᱫᱤᱫᱤᱭᱟᱜ ᱜᱚᱞᱟ ᱥᱮ ᱯᱨᱚᱪᱩᱨ ᱠᱷᱟᱨᱟᱯ ᱟᱠᱟᱱ ᱛᱟᱭᱟ, ᱫᱚᱢᱮ ᱜᱩᱸᱜᱩᱨᱩᱫ ᱟᱠᱟᱱᱟ᱾ ᱪᱮᱫᱟᱜ? ᱵᱟᱭ ᱥᱮᱨᱮᱧ ᱫᱟᱲᱮᱭᱟᱜ ᱠᱟᱱᱟ, ᱩᱱᱟᱹᱜ ᱠᱚ ᱤᱭᱟᱹ ᱥᱚᱵ ᱠᱟᱛᱮ ᱠᱚ ᱤᱫᱤ ᱠᱟᱫᱮᱭᱟ᱾ ᱟᱨ ᱨᱟᱜ ᱚᱠᱟᱭᱮᱱ ᱛᱟᱢᱟ? ᱥᱮ ᱞᱟᱦᱟ ᱠᱷᱚᱡ ᱜᱮ ᱵᱟᱢ ᱵᱩᱡᱽ ᱠᱟᱫᱟ ᱞᱟᱦᱟ? ᱛᱚᱵᱮ ᱪᱮᱫ ᱞᱟᱹᱜᱤᱫ ᱮᱢ ᱦᱮᱸᱭᱮᱫᱟ? ᱥᱟᱵ ᱠᱟᱜᱼᱟ᱾ ᱟᱫᱚ ᱪᱮᱫ ᱠᱟᱹᱢᱤ ᱛᱟᱦᱚᱞᱮ? ᱢᱤᱫ ᱪᱟᱸᱫᱚ ᱞᱟᱦᱟ ᱨᱮ ᱥᱟᱵ ᱠᱟᱫᱟ ᱟᱨ ᱤᱭᱟᱹ ᱫᱚ ᱥᱟᱣᱩᱱᱰ ᱵᱷᱟᱜᱮ, ᱢᱤᱭᱩᱡᱤᱥᱤᱭᱟᱱ ᱵᱷᱟᱜᱮ, ᱠᱚᱢᱤᱴᱤ ᱵᱷᱟᱜᱮ, ᱛᱚ ᱥᱚᱵ ᱵᱷᱟᱜᱮ᱾ ᱟᱫᱚ ᱟᱢ ᱵᱟᱝ ᱵᱷᱟᱜᱮ᱾ ᱦᱮᱸ, ᱟᱨ ᱟᱢ ᱵᱟᱝ ᱵᱷᱟᱜᱮ᱾ ᱟᱨ ᱩᱱᱟᱹᱜ ᱤᱭᱟᱹ ᱨᱮᱦᱚᱸ ᱥᱮ ᱛᱟᱹᱣ ᱠᱚ ᱢᱮᱱᱮᱫᱼᱟ, "ᱵᱟᱝ, ᱟᱢ ᱫᱚ ᱥᱮᱨᱮᱧ ᱢᱮ, ᱟᱞᱮ ᱫᱚ ᱠᱩᱥᱤᱜ ᱠᱟᱱ ᱜᱮᱭᱟ ᱞᱮ᱾" ᱚᱱᱠᱟᱭᱮᱫᱼᱟ ᱠᱚ᱾ ᱟᱨ ᱱᱚᱝᱠᱟ ᱟᱫᱚ ᱢᱚᱴᱟ ᱛᱮᱢ ᱥᱮᱨᱮᱧ ᱜᱮᱭᱟ ᱥᱮ? ᱢᱚᱴᱟ ᱛᱮᱧ ᱥᱮᱨᱮᱧ ᱨᱮᱦᱚᱸ ᱠᱚᱥᱴᱚ ᱠᱟᱱᱟ, ᱤᱧ ᱡᱟᱦᱟᱸ ᱞᱮᱠᱟᱧ ᱢᱚᱱᱮᱭᱮᱫᱟ ᱚᱱᱠᱟ ᱫᱚ ᱵᱟᱹᱧ ᱫᱟᱲᱮᱭᱟᱜ ᱠᱟᱱᱟ ᱥᱮ᱾ ᱥᱮ ᱱᱚᱰᱮ ᱠᱷᱚᱱ ᱵᱟᱝ ᱚᱰᱚᱠ ᱞᱮᱱᱠᱷᱟᱱ ᱟᱨ ᱟᱢ ᱠᱟᱱᱟ᱾ ᱨᱟᱹᱜᱤᱜ ᱟᱠᱚ᱾ ᱦᱮᱸ ᱥᱮ, ᱚᱱᱟ ᱠᱚ ᱢᱮᱱᱟ᱾ ᱚᱸᱰᱮ ᱫᱚ ᱩᱱᱤ ᱪᱟᱞᱟᱣ ᱢᱟᱱᱟ ᱠᱚ ᱠᱟᱱᱟ ᱠᱚ᱾ ᱢᱮᱱ ᱫᱟᱠᱚ, "না, না, ঠিক আছে, ঠিক আছে, তুমি গাও না।"